ᱱᱩᱭ ᱵᱩᱲᱦᱤ ᱢᱟ ᱫᱟᱠᱟ ᱞᱩ ᱠᱟᱛᱮ ᱡᱚᱢᱮᱫ ᱠᱟᱱᱟᱭ, ᱟᱨ ᱠᱷᱟᱹᱴᱩᱣᱟᱹ ᱫᱚ ᱫᱟᱲᱮ ᱵᱟᱝ ᱛᱩᱫᱩᱜ ᱛᱟᱭᱟ, ᱟᱨ ᱫᱟᱠᱟ ᱠᱷᱟᱡ ᱢᱤᱢᱤᱫ ᱛᱷᱟᱹᱨᱤ ᱞᱩ ᱟᱹᱜᱩ ᱡᱚᱝ ᱠᱟᱱᱟ ᱟᱨ ᱫᱟᱠᱟᱭ ᱡᱚᱢ ᱫᱟ᱾ ᱦᱟᱯᱮᱧ ᱪᱟᱞᱟᱣ ᱞᱮᱱ ᱜᱤᱧ, ᱵᱟᱛᱨᱟᱣ ᱫᱮ ᱠᱟᱱᱟ ᱦᱟᱸᱜ ᱱᱩᱭ ᱵᱩᱲᱦᱤ ᱫᱚ ᱵᱟᱝ᱾ ᱫᱟᱠᱟ ᱫᱚ ᱚᱠᱚᱭ ᱢᱮᱛᱟᱜ ᱢᱮᱭᱟ ᱫᱟᱠᱟ ᱡᱚᱢ? ᱤᱧ ᱵᱮᱜᱚᱨ ᱯᱩᱪᱷᱟᱹ ᱛᱮ ᱟᱢ ᱫᱚ ᱫᱟᱠᱟᱢ ᱡᱚᱢ ᱠᱮᱫᱟ? ᱦᱮᱸ? ᱠᱷᱟᱹᱴᱩᱣᱟᱹ ᱫᱚ ᱫᱟᱲᱮ ᱵᱟᱝ ᱛᱩᱫᱩᱜ ᱠᱟᱱ ᱛᱟᱵᱮᱱᱟ, ᱟᱨ ᱫᱟᱠᱟ ᱠᱷᱟᱡ ᱫᱚ ᱛᱷᱟᱹᱨᱤ ᱛᱷᱟᱹᱨᱤ ᱵᱮᱱ ᱛᱚᱜᱚᱡ ᱫᱟᱲᱮᱭᱟᱜ ᱠᱟᱱᱟ, ᱵᱟᱝ? ᱪᱮᱫᱟᱜ ᱵᱮᱱ ᱱᱚᱝᱠᱟ ᱠᱮᱫ ᱛᱟᱹᱞᱤᱧᱟ ᱵᱟᱹᱦᱩ? ᱟᱹᱞᱤᱧ ᱛᱮᱫᱚ ᱵᱟᱹᱞᱤᱧ ᱞᱩ ᱟᱹᱜᱩ ᱟᱠᱟᱫᱟ᱾ ᱚᱠᱚᱭ ᱛᱚᱵᱮ ᱞᱩ ᱟᱫ ᱵᱮᱱᱟ? ᱚᱠᱚᱭ? ᱚᱠᱚᱭ ᱞᱩ ᱟᱠᱟᱫ ᱵᱮᱱᱟ? ᱚᱱᱟ ᱦᱚᱸ ᱱᱤᱱᱟᱹᱜ ᱜᱟᱱ ᱜᱮ᱾ ᱠᱷᱮᱛ ᱤᱧ ᱪᱟᱞᱟᱣ ᱞᱮᱱ ᱜᱮ᱾ ᱮᱠᱫᱚᱢ ᱱᱚᱜᱼᱚᱭ ᱫᱟᱜ ᱮ ᱫᱟᱜ ᱵᱟᱲᱟ ᱟᱠᱟᱫᱼᱟᱭ, ᱵᱩᱜᱤᱛᱮ ᱦᱚᱲ ᱦᱚᱸᱠᱚ ᱥᱟᱹᱨᱫᱤ ᱟᱠᱟᱱᱟ᱾ ᱟᱫᱚᱧ ᱢᱮᱱᱫᱟ, ᱤᱧ ᱦᱚᱸ ᱤᱧ ᱢᱚᱛᱚ ᱛᱮ ᱛᱤᱱᱟᱹᱜ ᱤᱧ ᱛᱩᱫᱟ? ᱟᱫᱚᱧ ᱢᱮᱱᱫᱟᱹᱧ, ᱪᱟᱞᱟᱜ ᱟᱹᱧ, ᱡᱟᱜᱮᱧ ᱫᱷᱩᱨᱟᱹᱣ ᱠᱚᱜᱼᱟ᱾ ᱮ ᱵᱟᱹᱦᱩ, ᱚᱠᱟᱭᱮᱱᱟ ᱵᱮᱱ ᱵᱟᱹᱦᱩ? ᱮ ᱪᱤᱠᱟᱹᱭᱮᱫ ᱠᱟᱱᱟ ᱵᱟᱹᱦᱩ ᱠᱩᱲᱤ ᱫᱚ? ᱮᱠᱫᱚᱢ ᱫᱟᱜ ᱛᱮᱛᱟᱝ ᱮᱱᱟ, ᱮᱠᱫᱚᱢ ᱫᱟᱠᱟ ᱨᱮᱸᱜᱮᱡ ᱮᱱᱟ᱾ ᱦᱮᱡ ᱞᱮᱱ ᱵᱮᱱ ᱥᱮ ᱵᱟᱹᱦᱩ, ᱱᱚᱰᱮ ᱦᱮᱡ ᱞᱮᱱ ᱵᱮᱱ, ᱦᱮᱡ ᱞᱮᱱ ᱵᱮᱱ ᱥᱮ ᱵᱟᱹᱦᱩ᱾ ᱟᱨᱮ ᱦᱟᱭ᱾ ᱠᱷᱮᱛ ᱛᱮ ᱵᱟᱝ ᱫᱚ ᱢᱚᱲᱦᱟᱭᱮᱱ᱾ ᱦᱟᱭ ᱨᱮ ᱵᱟᱹᱦᱩ ᱠᱩᱲᱤ, ᱪᱤᱞᱤ ᱟᱸᱡᱚᱢ ᱛᱟᱢᱟ? ᱦᱟᱹᱱᱤ ᱵᱟᱝ ᱫᱚ ᱩᱱᱤ ᱜᱮ ᱪᱟᱞᱟᱣᱮᱱ᱾ ᱪᱟᱞᱟᱜ ᱠᱟᱱᱟᱭ ᱠᱷᱮᱛ ᱛᱮ, ᱦᱟᱭ ᱨᱮ, ᱦᱟᱭ ᱨᱮ, ᱦᱚᱞᱟ ᱠᱷᱚᱱ ᱫᱟᱠᱟ ᱵᱟᱹᱧ ᱡᱚᱢ ᱟᱠᱟᱫ᱾ ᱠᱷᱮᱛ ᱛᱮ ᱵᱟᱝ ᱚᱠᱟᱛᱮ ᱪᱟᱞᱟᱜ ᱠᱟᱱ? ᱮ ᱵᱟᱹᱦᱩ, ᱵᱟᱹᱦᱩ, ᱮ ᱵᱟᱹᱦᱩ, ᱫᱟᱠᱟ ᱞᱩ ᱚᱰᱚᱝ ᱟᱹᱞᱤᱧ ᱵᱮᱱ᱾ ᱮ ᱵᱟᱹᱦᱩ, ᱵᱟᱹᱦᱩ, ᱮ ᱵᱟᱹᱦᱩ᱾ ᱪᱮᱫ ᱦᱚᱦᱚᱭᱮᱫᱟ ᱱᱩᱭ ᱵᱩᱲᱦᱤ ᱫᱚ? ᱠᱤᱢᱵᱟᱹ ᱠᱚᱨᱮ ᱦᱚᱦᱚ ᱛᱮᱜᱮᱭ ᱛᱟᱦᱮᱱᱟ᱾ ᱱᱤᱝᱠᱟᱱ ᱦᱚᱲ ᱫᱚ ᱫᱷᱟᱨᱮ ᱢᱟᱨᱮ ᱠᱷᱮᱛ ᱛᱮ ᱪᱟᱞᱟᱜ ᱠᱟᱱᱟ, ᱴᱤᱯᱤᱱ ᱨᱮ ᱫᱟᱠᱟ ᱠᱚᱧ ᱵᱷᱮᱡᱟ ᱡᱩᱛ ᱟᱠᱟᱜᱼᱟ᱾ ᱟᱨ ᱱᱩᱭ ᱫᱚ ᱦᱚᱦᱚᱭᱮᱫᱟ, ᱦᱟᱯᱮᱧ ᱪᱟᱞᱟᱣ ᱞᱮᱱ ᱜᱮ᱾ ᱪᱮᱫ ᱵᱮᱱ ᱦᱚᱦᱚᱭᱮᱫᱟ? ᱫᱟᱠᱟ ᱛᱤᱱᱟᱹᱜ ᱜᱟᱱ ᱟᱹᱜᱩ ᱟᱹᱞᱤᱧ ᱵᱮᱱ, ᱫᱟᱜ ᱠᱚ᱾ ᱦᱚᱞᱟ ᱦᱚᱸ ᱵᱟᱹᱞᱤᱧ ᱡᱚᱢ ᱟᱠᱟᱫᱟ, ᱵᱟᱹᱞᱤᱧ ᱡᱚᱢ ᱞᱮᱫᱟ ᱦᱚᱞᱟ ᱦᱚᱸ᱾ ᱟᱹᱞᱤᱧ ᱫᱚ ᱱᱚᱜᱼᱚᱭ ᱫᱟᱠᱟ ᱞᱤᱧ ᱥᱟᱢᱵᱟᱣ ᱡᱩᱛ ᱠᱮᱫᱟ ᱱᱚᱣᱟ ᱨᱮ᱾ ᱟᱹᱞᱤᱧ ᱫᱚ ᱠᱷᱮᱛ ᱛᱮᱞᱤᱧ ᱪᱟᱞᱟᱜ ᱠᱟᱱᱟ᱾ ᱦᱮᱡ ᱜᱚᱫᱚᱜ ᱟᱹᱞᱤᱧ ᱦᱟᱸᱜ᱾ ᱟᱫᱚ ᱨᱮᱸᱜᱮᱡ ᱛᱮᱫᱚ ᱵᱟᱵᱮᱱ ᱜᱚᱡᱚᱜᱼᱟ ᱱᱟᱦᱟᱜ᱾ ᱛᱷᱚᱲᱟ ᱱᱤᱱᱟᱹᱜ ᱜᱟᱱ ᱟᱹᱜᱩ ᱦᱚᱴᱚ ᱟᱹᱞᱤᱧ ᱵᱮᱱ ᱥᱮ, ᱟᱹᱞᱤᱧ ᱫᱚ ᱤᱱᱟᱹᱜ ᱜᱟᱱ᱾ ᱢᱟ ᱦᱟᱸᱜ ᱞᱤᱧ ᱦᱮᱡ ᱜᱚᱫᱚᱜᱼᱟ᱾ ᱵᱟᱵᱮᱱ ᱦᱟᱸᱜ ᱵᱮᱱ ᱜᱚᱡᱚᱜᱼᱟ ᱨᱮᱸᱜᱮᱡ ᱛᱮᱫᱚ᱾ ᱪᱟᱞᱟᱜ ᱠᱟᱱᱟᱞᱤᱧ ᱟᱹᱞᱤᱧ ᱫᱚ᱾ ᱦᱚᱲ ᱫᱚ ᱠᱟᱹᱢᱤ ᱠᱟᱱ ᱠᱷᱟᱡ ᱫᱷᱟᱨᱮ ᱢᱟᱨᱮ, ᱟᱨ ᱟᱵᱮᱱ ᱫᱚᱵᱮᱱ ᱦᱚᱦᱚ ᱵᱟᱲᱟᱭᱮᱫᱟ᱾ ᱚ, ᱤᱱᱟᱹᱜ ᱜᱟᱱ ᱫᱟᱠᱟ ᱟᱹᱜᱩ ᱦᱚᱴᱚ ᱟᱹᱞᱤᱧ ᱵᱮᱱ᱾ ᱨᱟᱱ ᱡᱚᱢ ᱦᱩᱭᱩᱜ ᱛᱟᱹᱞᱤᱧᱟ ᱟᱵᱮᱱ ᱦᱚᱸ᱾ ᱰᱟᱠᱛᱚᱨᱮ ᱢᱮᱱ ᱟᱠᱟᱫᱟ, ᱮᱠᱮᱱ ᱞᱟᱡ ᱨᱮᱫᱚ ᱟᱞᱚᱢ ᱡᱚᱢᱟ, ᱫᱟᱠᱟ ᱡᱚᱢ ᱠᱟᱛᱮ ᱡᱚᱢ ᱢᱮ᱾ ᱚᱱᱠᱟᱭ ᱢᱮᱱ ᱠᱟᱫᱟ᱾ ᱢᱟ ᱱᱟᱦᱟᱜ ᱨᱮᱸᱜᱮᱡ ᱛᱮᱫᱚ ᱵᱟᱵᱮᱱ ᱜᱚᱡᱚᱜ ᱠᱟᱱᱟ᱾ ᱦᱮᱡ ᱜᱚᱫᱚᱜ ᱟᱹᱞᱤᱧ ᱦᱟᱸᱜ, ᱪᱟᱞᱟᱜ ᱠᱟᱱᱟᱞᱤᱧ ᱟᱹᱞᱤᱧ ᱫᱚ᱾ ᱦᱟᱭ ᱨᱮ ᱜᱚ, ᱦᱟᱭ ᱨᱮ ᱠᱤᱢᱤᱱ᱾ ᱚᱠᱟᱨᱮ ᱟᱸᱡᱚᱢ ᱞᱮᱫᱟ? ᱩᱱᱤ ᱪᱟᱞᱟᱣᱱᱟ᱾ ᱤᱧᱤᱧ ᱥᱩᱨ ᱟᱢᱟ, ᱤᱧᱤᱧ ᱟᱸᱡᱚᱢᱟ᱾ ᱵᱟᱢ ᱜᱚᱡᱚᱜᱼᱟ ᱱᱤᱝᱠᱟ ᱨᱮᱫᱚ᱾ ᱦᱟᱭ ᱨᱮ, ᱦᱟᱭ ᱨᱮ᱾ ᱪᱮᱫ ᱮᱢ ᱵᱷᱚᱨᱥᱟ? ᱫᱟᱠᱟ ᱦᱚᱸ ᱵᱟᱠᱚ ᱤᱫᱤᱧ ᱠᱟᱱᱟ᱾ ᱚᱱᱟ ᱥᱤᱭᱳᱜ ᱥᱮᱫ ᱟᱲᱮ ᱨᱮ ᱞᱟᱡ ᱠᱚ ᱯᱷᱟᱸᱠᱟ ᱪᱟᱵᱟᱭᱮᱱᱟ᱾ ᱚᱱᱟ ᱵᱷᱟᱜᱽᱣᱟ ᱦᱚᱸ ᱵᱟᱝ, ᱰᱟᱸᱰᱟ ᱦᱚᱸ ᱰᱷᱤᱞ ᱪᱟᱵᱟᱭᱮᱱ ᱛᱤᱧᱟ᱾ ᱪᱟᱞᱟᱜ ᱢᱮ, ᱤᱧ ᱧᱮᱞ ᱞᱟᱜᱮ᱾ ᱟᱢ ᱫᱚ ᱤᱧ ᱵᱟᱹᱧ ᱥᱤ ᱞᱮᱠᱷᱟᱱ ᱡᱚᱢᱟᱢ ᱪᱮᱫ? ᱡᱚᱢᱟᱢ ᱪᱮᱫ? ᱟᱨ ᱨᱚᱦᱚᱭᱟᱢ ᱪᱤᱠᱟᱹᱛᱮᱢ ᱨᱚᱦᱚᱭᱟ? ᱚᱱᱟ ᱵᱟᱝ ᱠᱟᱛᱮ ᱫᱚ ᱤᱧ ᱜᱮ ᱵᱟᱢ ᱤᱫᱤᱭᱤᱧ, ᱟᱢᱟᱜ ᱞᱟᱡ ᱜᱮᱢ ᱧᱮᱞ ᱛᱟᱢᱟ᱾ ᱛᱮᱦᱮᱧ ᱧᱟᱢ ᱯᱟᱢ ᱞᱟᱡ ᱜᱮ᱾ ᱢᱮᱛᱟᱭᱟ ᱤᱧ ᱚᱲᱟᱜ ᱦᱚᱲ, ᱟᱢ ᱫᱚ ᱪᱮᱫᱟᱜ ᱵᱟᱢ ᱤᱫᱤᱭᱤᱧ ᱠᱟᱱᱟ? ᱪᱮᱫᱟᱜ ᱵᱟᱢ ᱤᱭᱟᱹᱧ ᱠᱟᱱᱟ? ᱦᱮᱸ᱾ ᱯᱩᱴᱞᱤ? ᱪᱮᱫ ᱠᱟᱱᱟ? ᱪᱮᱫ ᱠᱟᱱᱟ? ᱤᱧᱟᱹᱜ ᱡᱤᱣᱤ ᱠᱟᱱᱟ᱾ ᱟᱢ ᱫᱚᱧ ᱢᱮᱛᱟᱫ ᱢᱮᱭᱟ, ᱞᱟᱛᱟᱨ ᱠᱷᱮᱛᱤᱧ ᱞᱚᱥᱚᱫ ᱠᱮᱫᱟ, ᱟᱨᱤᱧ ᱦᱮᱡ ᱮᱱᱟ ᱱᱟᱦᱮᱞ ᱠᱚ ᱜᱤᱰᱤ ᱦᱚᱴᱚ ᱠᱟᱛᱮ, ᱨᱟᱸᱜᱟᱣ ᱛᱮ᱾ ᱡᱚᱢ ᱦᱚᱸ ᱵᱟᱹᱧ ᱡᱚᱢ ᱠᱟᱜᱼᱟ, ᱞᱟᱡ ᱦᱚᱸ ᱵᱟᱝ ᱵᱤ ᱞᱮᱱ ᱛᱤᱧᱟ, ᱟᱨ ᱫᱟᱠᱟ ᱫᱚ ᱪᱮᱫᱟᱜ ᱮᱢ ᱤᱫᱤᱧ ᱠᱟᱱᱟ? ᱟᱢ ᱫᱚ ᱞᱟᱡ ᱯᱮᱨᱮᱡ ᱮᱢ ᱜᱟᱫᱟᱣ ᱠᱮᱫᱟ᱾ ᱦᱮᱸ᱾ ᱟᱨ ᱫᱚ ᱫᱟᱠᱟᱢ ᱦᱤᱨᱤᱡ ᱠᱮᱫᱟ᱾ ᱫᱟᱠᱟᱧ ᱦᱤᱨᱤᱡ ᱛᱟᱢᱟ? ᱫᱟᱠᱟ ᱫᱚ ᱦᱤᱨᱤᱡ ᱫᱚ ᱡᱚᱢ ᱛᱟᱢᱟ, ᱡᱚᱢ ᱛᱟᱢᱟ᱾ ᱟᱢ ᱜᱮ ᱞᱟᱹᱭ ᱢᱮᱥᱮ, ᱪᱤᱠᱟ ᱠᱟᱛᱮᱧ ᱤᱫᱤ ᱜᱚᱫ ᱟᱢᱟ? ᱚᱱᱟᱛᱮᱢ ᱢᱮᱱᱫᱟ ᱫᱟᱠᱟ ᱦᱚᱸ ᱵᱟᱢ ᱤᱫᱤᱭᱟᱹᱧ ᱠᱟᱱᱟ᱾ ᱟᱢ ᱜᱚ ᱜᱮ ᱢᱟ ᱚᱲᱟᱜ ᱨᱮ ᱛᱚᱝ ᱛᱚᱝ ᱥᱟᱨᱟᱫᱤᱱ᱾ ᱦᱮᱸ? ᱦᱟᱱᱟ ᱟᱹᱜᱩᱣᱟᱹᱧ ᱢᱮ, ᱱᱟᱣᱟ ᱟᱹᱜᱩᱣᱟᱹᱧ ᱢᱮ᱾ ᱩᱱᱤ ᱫᱚᱭ ᱢᱮᱱ ᱜᱮᱭᱟ, ᱡᱚᱱᱚᱢ ᱜᱚ ᱠᱟᱱᱟ, ᱡᱚᱱᱚᱢ ᱜᱚ, ᱡᱚᱱᱚᱢ ᱜᱚ ᱫᱚᱠᱚ ᱢᱮᱱ ᱜᱮᱭᱟ᱾ ᱟᱫᱚ ᱛᱚᱵᱮ ᱱᱟᱥᱮᱱᱟᱜ ᱫᱮᱨᱤᱭᱮᱱ ᱠᱷᱟᱡ ᱫᱚ ᱪᱮᱫ ᱞᱮᱠᱟᱢ ᱟᱹᱭᱠᱟᱹᱣ ᱠᱮᱫᱟ ᱟᱢ ᱫᱚ? ᱦᱮᱸ? ᱞᱟᱡ ᱨᱮ ᱪᱩᱴᱤᱭᱟᱹ ᱫᱚᱱᱮᱫ ᱛᱤᱧᱟᱹ᱾ ᱞᱟᱡ ᱨᱮ ᱪᱩᱴᱤᱭᱟᱹ ᱫᱚᱱᱮᱫ ᱛᱤᱧᱟᱹ, ᱞᱟᱡ ᱨᱮ᱾ ᱵᱚᱦᱚᱜ ᱫᱚ ᱵᱟᱭ ᱫᱚᱱ ᱫᱟ, ᱞᱟᱡ ᱨᱮ ᱫᱚᱱ ᱫᱟ᱾ ᱨᱮᱸᱜᱮᱡ ᱞᱮᱠᱷᱟᱡ ᱵᱟᱹᱧ ᱦᱤᱡᱩᱜᱼᱟ? ᱫᱟᱠᱟᱭ ᱠᱷᱚᱡᱚᱜᱼᱟ, ᱫᱟᱜ ᱮ ᱠᱷᱚᱡᱚᱜᱼᱟ, ᱥᱟᱨᱟᱫᱤᱱ ᱜᱚᱨᱚᱜ ᱜᱚᱨᱚᱜ ᱦᱚᱦᱚ ᱛᱮᱜᱮ ᱛᱟᱦᱮᱱᱟ᱾ ᱦᱮᱸ᱾ ᱜᱚ ᱠᱟᱱᱟᱭ, ᱛᱚᱣᱟ ᱫᱟᱨᱮ ᱠᱟᱱᱟᱭ᱾ ᱩᱱᱤ ᱵᱟᱭ ᱠᱷᱚᱡᱚᱜᱼᱟ, ᱚᱠᱚᱭ ᱠᱚᱭ ᱢᱮ ᱛᱚᱵᱮ? ᱩᱱᱤ ᱠᱟᱱ ᱜᱮᱭᱟ ᱪᱟᱸᱫᱚ ᱫᱚ, ᱩᱱᱤ ᱠᱟᱱ ᱜᱮᱭᱟ ᱟᱥᱞᱤ ᱪᱟᱸᱫᱚ ᱫᱚ᱾ ᱟᱫᱚ ᱛᱚᱵᱮ ᱟᱢ ᱫᱚ ᱪᱮᱫ ᱞᱮᱠᱟ ᱟᱸᱴᱮᱢ ᱟᱹᱭᱠᱟᱹᱣ ᱠᱮᱫᱟ? ᱪᱤᱠᱟᱹᱛᱮᱢ ᱢᱮᱱᱫᱟ ᱵᱟᱢ ᱤᱫᱤᱭᱟᱹᱧ ᱠᱟᱱᱟ? ᱦᱮᱸ? ᱤᱧ ᱨᱮᱱ ᱜᱚ ᱫᱚ ᱵᱟᱝ ᱠᱟᱱᱟᱭ, ᱟᱢ ᱨᱮᱱ ᱦᱚᱸ ᱜᱚ ᱠᱟᱱᱟᱭ ᱱᱟ᱾ ᱟᱢ ᱨᱚᱲ ᱦᱚᱪᱚᱭᱤᱧᱟᱹ᱾ ᱪᱟᱞᱟᱜ ᱢᱮ, ᱟᱹᱨᱩᱵ ᱥᱟᱯᱷᱟᱜ ᱢᱮ, ᱫᱟᱠᱟ ᱞᱩ ᱡᱚᱝᱟᱱ ᱢᱮ, ᱤᱧ ᱫᱚᱧ ᱪᱟᱞᱟᱜ ᱠᱟᱱᱟ ᱠᱷᱮᱛ ᱛᱮ᱾ ᱦᱮᱸ, ᱫᱩ ᱪᱟᱞᱟᱜ ᱢᱮ᱾ ᱟᱨ ᱟᱢ ᱫᱚ ᱤᱧ ᱜᱚ ᱨᱮᱱ ᱠᱤᱢᱤᱱ ᱫᱚᱢ ᱵᱟᱝ ᱠᱟᱱᱟ ᱵᱟᱝ? ᱧᱮᱞᱮ ᱯᱮ, ᱱᱮᱛᱟᱨ ᱠᱚ ᱠᱩᱲᱤ ᱜᱤᱫᱽᱨᱟᱹ, ᱱᱮᱛᱟᱨ ᱠᱚ ᱵᱟᱹᱦᱩ ᱠᱩᱲᱤ, ᱠᱩᱲᱤ ᱦᱚᱲ ᱦᱚᱸ ᱮᱠᱫᱚᱢ ᱮᱸᱜᱟᱛ ᱫᱚ ᱵᱟᱠᱚ ᱫᱩᱞᱟᱹᱲ ᱠᱚᱣᱟ᱾ ᱮᱸᱜᱟᱛ ᱫᱩᱞᱟᱹᱲᱮᱢ ᱛᱚᱵᱮ ᱜᱮ ᱯᱷᱚᱞᱮᱢ ᱧᱟᱢᱟ᱾ ᱩᱱᱤ ᱟᱡ ᱜᱚ, ᱩᱱᱤ ᱦᱚᱸ ᱫᱩᱞᱟᱹᱲ, ᱤᱧ ᱜᱚ ᱠᱟᱱ ᱠᱷᱟᱡ ᱫᱚ ᱩᱱᱤ ᱫᱚ ᱵᱚᱞᱮ ᱮᱴᱟᱜ ᱜᱮᱭᱟ᱾ ᱪᱮᱫ ᱞᱮᱠᱟᱧ ᱫᱩᱞᱟᱹᱲ ᱠᱷᱟᱡ ᱡᱩᱛᱩᱜᱼᱟ? ᱵᱩᱡᱽ ᱜᱮ ᱵᱟᱹᱧ ᱧᱟᱢᱮᱫ ᱠᱟᱱ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱤᱧ ᱵᱩᱡᱷᱟᱹᱣ ᱮᱫᱮ ᱠᱟᱹᱱᱟᱹᱧ, ᱵᱩᱡᱷᱟᱹᱣ ᱦᱚᱪᱚᱭᱮᱭᱟᱹᱧ᱾ ᱠᱟᱛᱷᱟ ᱛᱮ ᱵᱟᱭ ᱵᱩᱡᱟ, ᱩᱱ ᱜᱷᱟᱹᱲᱤᱡ ᱤᱧ ᱵᱟᱛᱨᱟᱣ ᱟᱫᱮ ᱠᱟᱱᱟ᱾ ᱦᱟᱯᱳᱭ, ᱫᱟᱠᱟᱧ ᱡᱚᱢ ᱞᱮᱜᱮ, ᱟᱨ ᱡᱚᱢ ᱠᱟᱛᱮᱧ ᱠᱮᱴᱮᱡ ᱞᱮᱱ ᱜᱮ, ᱟᱨ ᱠᱮᱴᱮᱡ ᱠᱟᱛᱮᱧ ᱠᱮᱴᱮᱡ ᱩᱛᱟᱹᱨᱟ, ᱩᱱᱤ ᱯᱮᱴᱮᱡ ᱩᱛᱟᱹᱨᱮᱭᱟᱹᱧ ᱦᱟᱸᱜ᱾ ᱫᱟ ᱜᱚ᱾ ᱦᱳ? ᱫᱟ ᱜᱚ᱾ ᱵᱮᱨᱮᱫ ᱢᱮ ᱜᱚᱜᱚ᱾ ᱵᱮᱨᱮᱫ ᱢᱮ, ᱵᱮᱨᱮᱫ ᱢᱮ᱾ ᱮᱭᱟ, ᱢᱮᱭᱟ, ᱟᱵᱮᱱ ᱫᱚ ᱚᱠᱟ ᱠᱚᱨᱮ ᱵᱮᱱ ᱛᱟᱦᱮᱱ ᱠᱟᱱᱟ? ᱟᱢ ᱫᱚ ᱚᱠᱟ ᱠᱚᱨᱮᱢ ᱛᱟᱦᱮᱱ ᱠᱟᱱᱟ? ᱮ ᱜᱚᱜᱚ, ᱚᱠᱟᱨᱤᱧ ᱛᱟᱦᱮᱱᱟ? ᱤᱧ ᱫᱚ ᱠᱷᱮᱛ ᱠᱚᱨᱮᱧ ᱛᱟᱦᱮᱱ ᱠᱟᱱᱟ ᱜᱚᱜᱚ, ᱵᱟᱢ ᱵᱮᱨᱮᱫ ᱢᱟ᱾ ᱢᱟ ᱵᱚᱦᱚᱜ ᱤᱧ ᱦᱩᱰᱩᱨ ᱢᱟ, ᱢᱟ ᱵᱮᱨᱮᱫ ᱢᱟ᱾ ᱮᱭᱟ᱾ ᱢᱟ ᱵᱮᱨᱮᱫ ᱢᱟ, ᱢᱟ ᱵᱮᱨᱮᱫ ᱢᱟ ᱜᱚᱜᱚ᱾ ᱪᱮᱫ ᱤᱧ ᱢᱮᱱᱟ? ᱵᱟᱹᱵᱩ ᱢᱟ᱾ ᱟᱞᱚᱢ ᱨᱟᱜᱟ ᱜᱚᱜᱚ, ᱟᱞᱚᱢ ᱨᱟᱜᱟ᱾ ᱟᱞᱚᱢ ᱨᱟᱜᱟ ᱜᱚᱜᱚ, ᱟᱞᱚᱢ ᱨᱟᱜᱟ, ᱟᱞᱚᱢ ᱨᱟᱜᱟ᱾ ᱟᱢ ᱨᱮᱱ ᱦᱚᱯᱚᱱ ᱠᱟᱹᱱᱟᱹᱧ, ᱟᱞᱚᱢ ᱨᱟᱜᱟ᱾ ᱟᱞᱚᱢ ᱨᱟᱜᱟ ᱜᱚ, ᱟᱞᱚᱢ ᱨᱟᱜᱟ᱾ ᱟᱢ ᱨᱮᱱ ᱦᱚᱯᱚᱱ ᱠᱟᱹᱱᱟᱹᱧ, ᱤᱧᱮᱢ ᱡᱟᱱᱟᱢ ᱠᱟᱫᱤᱧᱟ᱾ ᱟᱞᱚᱢ ᱨᱟᱜᱟ᱾ ᱟᱢᱟᱜ ᱢᱮᱫ ᱨᱮ ᱢᱮᱫ ᱫᱟᱜ ᱵᱟᱝ ᱧᱮᱞ ᱥᱟᱱᱟᱧ ᱠᱟᱱᱟ᱾ ᱟᱞᱚᱢ ᱨᱟᱜᱟ ᱜᱚ᱾ ᱪᱮᱫ ᱮ ᱢᱮᱛᱟᱜ ᱢᱮᱭᱟ ᱵᱟᱹᱦᱩ, ᱜᱚᱜᱚ? ᱪᱮᱫ ᱤᱧ ᱞᱟᱹᱭ ᱟᱢᱟ ᱵᱮᱴᱟ? ᱵᱟᱹᱦᱩ ᱫᱚ ᱢᱮᱛᱟ ᱫᱤᱧ ᱛᱷᱚᱲᱟ ᱜᱟᱱ ᱫᱟᱠᱟ ᱟᱹᱜᱩ ᱦᱚᱴᱚᱣᱟᱹᱧ ᱵᱮᱱ, ᱫᱟᱜ ᱟᱹᱜᱩ ᱦᱚᱴᱚᱣᱟᱹᱧ ᱵᱮᱱ᱾ ᱨᱟᱱ ᱫᱚ ᱪᱮᱫ ᱞᱮᱠᱟᱧ ᱡᱚᱢᱟ ᱮᱠᱮᱱ ᱞᱟᱡ ᱨᱮᱫᱚ? ᱰᱟᱠᱛᱟᱨ ᱠᱚ ᱢᱮᱱ ᱠᱟᱫᱟ, ᱨᱟᱱ ᱫᱚ ᱡᱚᱢ ᱪᱮᱛᱟᱱ ᱨᱮᱜᱮ ᱡᱚᱢ ᱢᱮ᱾ ᱵᱟᱝ ᱜᱚ, ᱚᱱᱟ ᱠᱟᱱ ᱜᱮᱭᱟ᱾ ᱵᱟᱭ ᱟᱹᱜᱩ ᱫᱤᱧᱟ ᱵᱟᱹᱦᱩ ᱫᱚ, ᱠᱷᱮᱛ ᱛᱮ ᱪᱟᱞᱟᱣ ᱱᱟ᱾ ᱤᱧ ᱫᱚ ᱚᱠᱚᱭ ᱥᱩᱨᱤᱧᱟ? ᱵᱟᱹᱦᱩ ᱫᱚᱭ ᱱᱚᱜᱼᱚ ᱱᱚᱝᱠᱟᱱᱟ᱾ ᱟᱞᱚᱢ ᱨᱟᱜᱟ ᱜᱚ᱾ ᱤᱧ ᱢᱮᱱᱟᱹᱧ ᱜᱚ, ᱟᱞᱚᱢ ᱨᱟᱜᱟ᱾ ᱤᱧ ᱨᱟᱜᱟ, ᱟᱞᱚᱢ ᱨᱟᱜᱟ ᱜᱚ᱾ ᱵᱟᱠᱷᱟᱡ ᱤᱧ ᱦᱚᱸ ᱢᱚᱱᱮ ᱦᱚᱭ ᱨᱟᱜᱽ ᱛᱤᱧ᱾ ᱟᱫᱚ ᱱᱚᱝᱠᱟ ᱨᱮ ᱟᱵᱮᱱ ᱫᱚ, ᱟᱵᱮᱱ ᱵᱟᱵᱮᱱ ᱧᱮᱞᱤᱧᱟ? ᱵᱟᱝ ᱜᱚ, ᱤᱧ ᱫᱚᱧ ᱧᱮᱞᱮᱫ ᱢᱮ ᱜᱮᱭᱟ ᱜᱚ᱾ ᱟᱫᱚ ᱵᱟᱹᱲᱤᱡ ᱟᱞᱚᱢ ᱦᱩᱫᱤᱥᱟ ᱜᱚ᱾ ᱵᱟᱹᱦᱩ ᱫᱚ ᱱᱚᱜᱼᱚ ᱱᱚᱝᱠᱟ ᱮᱠᱟᱞ ᱠᱟᱛᱷᱟ ᱵᱟᱭ ᱟᱸᱡᱚᱢ ᱞᱮᱫ ᱛᱤᱧᱟ᱾ ᱤᱧ ᱛᱮᱫᱚ ᱟᱫᱚ ᱫᱟᱜ ᱫᱟᱠᱟ ᱫᱚᱧ ᱟᱹᱜᱩ ᱫᱟᱲᱮᱭᱟᱜᱼᱟ? ᱢᱟᱥᱮ ᱟᱪᱪᱷᱟ, ᱟᱵᱮᱱ ᱜᱮ ᱦᱩᱫᱤᱥ ᱵᱮᱱ᱾ ᱚᱱᱠᱟ ᱟᱞᱚᱢ ᱨᱚᱲᱟ, ᱚᱱᱠᱟ ᱟᱞᱚᱢ ᱨᱚᱲᱟ, ᱚᱱᱠᱟ ᱟᱞᱚᱢ ᱨᱚᱲᱟ, ᱚᱱᱠᱟ ᱟᱞᱚᱢ ᱨᱚᱲᱟ, ᱚᱱᱠᱟ ᱵᱟᱹᱲᱤᱡ ᱟᱞᱚᱢ ᱨᱚᱲᱟ᱾ ᱟᱞᱚᱢ ᱚᱱᱠᱟ, ᱩᱱᱤ ᱡᱟᱦᱟᱸᱭ ᱢᱮᱱ ᱠᱮᱫ ᱚᱱᱟ ᱫᱚ ᱤᱠᱟᱹᱣᱟᱜ ᱢᱮ᱾ ᱤᱧ ᱟᱨ ᱨᱮᱱ ᱦᱚᱯᱚᱱ ᱠᱟᱹᱱᱟᱹᱧ, ᱟᱢᱟᱜ ᱡᱟᱸᱜᱟᱧ ᱥᱟᱵ ᱠᱟᱱᱟ ᱜᱚ, ᱮᱱᱦᱚᱸ ᱫᱟᱠᱟ ᱵᱟᱭ ᱮᱢ ᱠᱟᱜ ᱢᱮ, ᱤᱧ ᱟᱹᱜᱩᱣᱟᱢ ᱠᱟᱱᱟ ᱜᱚ, ᱤᱧ ᱟᱹᱜᱩᱣᱟᱢ ᱠᱟᱱᱟ᱾ ᱦᱮᱸ ᱵᱮᱴᱟ, ᱟᱹᱜᱩᱣᱟᱹᱧ ᱤᱧ ᱟᱹᱜᱩᱣᱟᱢᱟ᱾ ᱵᱟᱭ ᱮᱢᱟᱨ ᱢᱮ ᱨᱮᱦᱚᱸ ᱤᱧ ᱮᱢᱟᱢᱟ ᱜᱚ᱾ ᱛᱷᱚᱲᱟ ᱜᱟᱱ ᱟᱹᱜᱩᱭ ᱢᱮ, ᱛᱷᱚᱲᱟ ᱜᱟᱱ᱾ ᱤᱧ ᱜᱚ᱾ ᱛᱷᱚᱲᱟ ᱜᱟᱱ ᱟᱹᱜᱩᱭ ᱢᱮ᱾ ᱩᱱᱟᱹᱜ ᱠᱚᱥᱴᱚ ᱫᱚ ᱧᱮᱞ ᱵᱟᱝ ᱥᱟᱱᱟᱭᱤᱧ ᱠᱟᱱᱟ᱾ ᱨᱟᱱ ᱡᱚᱢ ᱦᱩᱭᱩᱜ ᱛᱤᱧᱟ ᱵᱮᱴᱟ, ᱨᱟᱱ ᱡᱚᱢ᱾ ᱱᱚᱜᱼᱚᱭ ᱥᱚᱢᱚᱭ ᱦᱚᱸ ᱯᱟᱨᱚᱢ ᱱᱟ, ᱪᱤᱠᱟᱹᱭᱟᱹᱧ? ᱴᱷᱤᱠ ᱜᱮᱭᱟ᱾ ᱵᱟᱹᱦᱩ ᱠᱩᱲᱤ ᱵᱟᱭ ᱟᱸᱡᱚᱢ ᱞᱮᱫᱟ, ᱵᱟᱹᱦᱩ ᱫᱚ ᱵᱟᱭ ᱟᱸᱡᱚᱢ ᱞᱮᱫᱟ᱾ ᱴᱷᱤᱠ ᱜᱮᱭᱟ ᱟᱫᱚ, ᱤᱧ ᱫᱚ ᱫᱟᱠᱟᱧ ᱟᱹᱜᱩᱣᱟᱢ ᱠᱟᱱᱟ, ᱟᱨ ᱡᱚᱢ ᱢᱮ, ᱟᱨ ᱚᱱᱟ ᱪᱚᱴ ᱨᱮ ᱨᱟᱱ ᱡᱚᱢ ᱢᱮ᱾ ᱵᱟᱹᱦᱩ ᱫᱚ ᱚᱱᱠᱟᱱ ᱵᱟᱹᱦᱩ ᱠᱟᱱᱟᱭ, ᱮᱠᱮᱱ ᱯᱟᱨᱠᱚᱢᱮ ᱩᱰᱩ ᱦᱚᱴᱚ ᱠᱟᱫᱤᱧᱟ᱾ ᱟᱨ ᱟᱴᱮᱫ ᱦᱚᱸ ᱵᱟᱭ ᱟᱴᱮᱫ ᱟᱫ ᱢᱮᱭᱟ᱾ ᱧᱮᱞ ᱢᱮ ᱵᱮᱴᱟ, ᱟᱴᱮᱫ ᱦᱚᱸ ᱵᱟᱭ ᱟᱴᱮᱫ ᱠᱟᱫᱤᱧᱟ᱾ ᱡᱟᱦᱟᱸ ᱛᱤᱥ ᱫᱚ ᱟᱵᱮᱱ ᱫᱚ ᱵᱟᱵᱮᱱ ᱧᱮᱞᱮᱧᱟ᱾ ᱟᱞᱚᱢ ᱪᱤᱱᱛᱟᱹᱜᱼᱟ, ᱮᱠᱫᱚᱢ ᱟᱞᱚᱢ ᱪᱤᱱᱛᱟᱹᱜᱼᱟ᱾ ᱤᱧ ᱢᱮᱱᱟᱹᱧᱟ ᱜᱚ, ᱟᱢ ᱨᱮᱱ ᱦᱚᱯᱚᱱ ᱠᱟᱹᱱᱟᱹᱧ, ᱟᱞᱚᱢ ᱪᱤᱱᱛᱟᱹᱜᱼᱟ᱾ ᱟᱹᱜᱩᱣᱟᱢ ᱠᱟᱹᱱᱟᱹᱧ, ᱫᱟᱠᱟᱧ ᱟᱹᱜᱩᱣᱟᱢ ᱠᱟᱱᱟ ᱜᱚ, ᱫᱟᱠᱟᱧ ᱟᱹᱜᱩᱣᱟᱢ ᱠᱟᱱᱟ᱾ ᱱᱤᱛ ᱜᱤᱧ ᱪᱟᱞᱟᱜᱼᱟ, ᱱᱤᱛ ᱜᱮ ᱫᱟᱠᱟᱧ ᱟᱹᱜᱩᱣᱟᱢ ᱠᱟᱱᱟ᱾ ᱦᱮᱸ ᱵᱮᱴᱟ, ᱵᱟᱹᱦᱩ ᱢᱮᱱᱟᱭ ᱛᱩᱞᱩᱡ ᱟᱢ ᱫᱟᱠᱟᱢ ᱟᱹᱜᱩᱣᱟᱹᱧᱟ᱾ ᱱᱚᱣᱟ ᱫᱚ ᱚᱠᱟ ᱞᱮᱠᱟᱱ ᱠᱟᱛᱷᱟ? ᱱᱚᱝᱠᱟᱱ ᱠᱟᱹᱢᱤ ᱫᱚ ᱵᱟᱠᱚ ᱟᱸᱡᱚᱢᱟ᱾ ᱤᱧ ᱜᱚ ᱛᱚᱣᱟ ᱫᱟᱨᱮ, ᱩᱱᱤ ᱫᱚ ᱤᱭᱟᱹᱛᱮ ᱫᱷᱟᱹᱨᱛᱤ ᱞᱮᱵᱮᱫ ᱟᱠᱟᱫᱼᱟ, ᱟᱨ ᱤᱧ ᱵᱟᱹᱦᱩᱧ ᱟᱹᱜᱩ ᱠᱮᱫᱮᱭᱟ, ᱦᱚᱭᱛᱳ ᱩᱱᱤ ᱨᱟᱱ ᱦᱚᱸ ᱫᱟᱜ ᱫᱟᱠᱟ ᱦᱚᱸ ᱵᱟᱭ ᱥᱩᱨᱟᱭ ᱠᱟᱱᱟ, ᱤᱧ ᱜᱮ ᱤᱫᱤ ᱦᱩᱭᱩᱜ ᱛᱤᱧᱟᱹ᱾ ᱡᱟᱦᱟᱸ ᱮᱱᱛᱮ ᱩᱱᱤ ᱡᱚᱱᱚᱢ ᱟᱠᱟᱫᱤᱧᱟ, ᱟᱹᱰᱤ ᱫᱩᱠ ᱨᱮᱱᱟᱜ ᱠᱟᱛᱷᱟ᱾ ᱠᱟᱹᱴᱤᱡ ᱠᱷᱚᱡ ᱛᱤᱡᱩ ᱞᱮᱠᱟᱭ ᱦᱟᱨᱟ ᱟᱠᱟᱫᱤᱧᱟ᱾ ᱫᱟᱠᱟᱧ ᱡᱚᱢ ᱦᱚᱪᱚ ᱞᱟᱭ ᱜᱮ, ᱡᱚᱢ ᱦᱚᱪᱚ ᱞᱟᱭ, ᱡᱚᱢ ᱦᱚᱪᱚ ᱞᱟᱭ ᱜᱮ᱾ ᱟᱲᱟᱜ ᱩᱛᱩ ᱠᱟᱱ ᱜᱮᱭᱟ, ᱟᱲᱟᱜ ᱩᱛᱩ ᱜᱤᱧ ᱡᱚᱢ ᱦᱚᱪᱚᱭᱮᱭᱟ᱾ ᱜᱚ᱾ ᱮ ᱜᱚ, ᱟᱹᱞᱩ ᱦᱚᱸ ᱟᱹᱰᱤ ᱫᱚᱨ ᱢᱮᱱᱟᱜᱼᱟ ᱟᱨ ᱫᱟᱹᱞ ᱦᱚᱸ ᱟᱹᱰᱤ ᱫᱚᱨ ᱢᱮᱱᱟᱜᱼᱟ᱾ ᱛᱷᱚᱲᱟ ᱜᱟᱱ ᱫᱟᱹᱞ ᱞᱟᱜᱟᱣ ᱠᱟᱛᱮ ᱵᱟᱹᱦᱩᱭ ᱤᱥᱤᱱ ᱟᱠᱟᱫᱼᱟ᱾ ᱟᱫᱚ ᱚᱱᱟᱜᱮ ᱠᱟᱱᱟ ᱟᱲᱟᱜ ᱥᱟᱶᱛᱮ ᱢᱮᱥᱟᱞ ᱠᱟᱜᱼᱟ ᱠᱚ᱾ ᱱᱚᱣᱟ ᱜᱮ ᱜᱚ ᱡᱚᱢ ᱢᱮ, ᱱᱚᱣᱟ ᱜᱮ ᱡᱚᱢ ᱢᱮ, ᱱᱚᱣᱟ ᱜᱮ ᱡᱚᱢ ᱢᱮ᱾ ᱱᱮ ᱜᱚ, ᱟᱨ ᱱᱮ ᱟᱹᱨᱩᱵᱚᱜ ᱢᱮ, ᱱᱮ᱾ ᱱᱮ ᱛᱤ ᱫᱩᱞ ᱢᱟ, ᱢᱟ, ᱢᱟ ᱟᱹᱨᱩᱵᱚᱜ ᱢᱮ, ᱛᱤ ᱫᱩᱞ ᱢᱟ᱾ ᱵᱟᱹᱦᱩ ᱢᱮᱱᱟᱭ ᱛᱩᱞᱩᱡ ᱟᱢᱮᱢ ᱟᱹᱜᱩ ᱟᱹᱫᱤᱧᱟ ᱵᱮᱴᱟ᱾ ᱟᱞᱚᱢ ᱪᱤᱱᱛᱟᱹᱜᱼᱟ ᱜᱚ, ᱤᱧ ᱟᱢᱨᱮᱱ ᱦᱚᱯᱚᱱ ᱢᱤᱱᱟᱹᱧᱟ, ᱟᱞᱚᱢ ᱪᱤᱱᱛᱟᱹᱜᱼᱟ ᱜᱚ, ᱟᱞᱚ᱾ ᱤᱧ ᱛᱟᱦᱮᱱ ᱛᱩᱞᱩᱡ ᱟᱞᱚᱢ ᱪᱤᱱᱛᱟᱹᱜᱼᱟ ᱜᱚ᱾ ᱟᱫᱚᱢ ᱡᱚᱱᱚᱢ ᱦᱟᱨᱟ ᱟᱠᱟᱫᱤᱧᱟ ᱜᱚ, ᱟᱨ ᱟᱢᱤᱧ ᱰᱷᱤᱞᱟᱹᱣ ᱢᱮᱭᱟ? ᱵᱟᱹᱦᱩ ᱜᱮ ᱵᱟᱭ ᱵᱩᱡᱟ, ᱟᱞᱟᱜᱽ ᱵᱟᱝ᱾ ᱮᱱᱠᱷᱟᱱ ᱤᱧ ᱫᱚ ᱟᱢᱨᱮᱱ ᱡᱚᱱᱚᱢ ᱦᱚᱯᱚᱱ ᱠᱟᱹᱱᱟᱹᱧ, ᱤᱧ ᱫᱚᱧ ᱵᱩᱡᱽ ᱜᱮᱭᱟ᱾ ᱜᱚᱜᱚ, ᱢᱟ ᱡᱚᱢ ᱢᱮ, ᱢᱟ ᱡᱚᱢ ᱢᱮ᱾ ᱟᱨ ᱤᱧ ᱫᱚ ᱩᱱᱤ ᱵᱟᱹᱦᱩᱧ ᱧᱮᱞ ᱟᱹᱜᱩ ᱞᱟᱭ ᱜᱮ᱾ ᱦᱮᱸ ᱜᱚ? ᱦᱮᱸ, ᱢᱟ ᱡᱚᱢ ᱢᱮ᱾ ᱢᱟ ᱡᱚᱢ ᱢᱮ᱾ ᱟᱨ ᱱᱚᱣᱟ ᱡᱚᱢ ᱠᱟᱛᱮ ᱛᱚᱵᱮ ᱥᱮ ᱨᱟᱱ ᱦᱚᱸᱢ ᱡᱚᱢᱟ᱾ ᱦᱮᱸ ᱢᱟ ᱜᱚᱜᱚ᱾ ᱢᱟ ᱤᱧ ᱫᱚᱧ ᱪᱟᱞᱟᱜ ᱠᱟᱱᱟ, ᱤᱧ ᱵᱟᱹᱦᱩᱧ ᱧᱮᱞ ᱟᱹᱜᱩ ᱞᱮ ᱠᱟᱱᱟ᱾ ᱟᱹᱰᱤ ᱢᱩᱥᱠᱤᱞ᱾ ᱱᱮᱛᱟᱨ ᱪᱟᱥᱟᱵᱟᱫ ᱫᱤᱱ ᱨᱮᱦᱚᱸ ᱡᱤᱣᱤ ᱠᱷᱚᱱ ᱫᱚ ᱪᱮᱫ ᱢᱟᱨᱟᱝᱟ? ᱠᱷᱮᱛᱤ ᱢᱟᱨᱟᱝᱟ? ᱠᱷᱮᱛᱤ ᱫᱚ ᱵᱟᱝ ᱢᱟᱨᱟᱝᱟ᱾ ᱤᱧ ᱜᱚ ᱫᱚ ᱚᱲᱟᱜ ᱨᱮ ᱨᱩᱣᱟᱹ ᱦᱟᱹᱥᱩ ᱨᱮ ᱢᱮᱱᱟᱭᱟ, ᱟᱨ ᱤᱧ ᱵᱟᱹᱦᱩ ᱫᱚᱭ ᱪᱟᱞᱟᱣᱱᱟ ᱠᱷᱮᱛ ᱛᱮ᱾ ᱡᱤᱣᱤ ᱠᱷᱚᱱ ᱪᱮᱫ ᱢᱟᱨᱟᱝᱟ? ᱡᱤᱣᱤ ᱜᱮ ᱢᱟᱨᱟᱝᱟ, ᱠᱷᱮᱛᱤ ᱫᱚ ᱵᱟᱝ ᱢᱟᱨᱟᱝᱟ᱾ ᱩᱱᱤ ᱦᱚᱸ ᱧᱮᱞᱮ ᱢᱮ, ᱩᱱᱠᱩᱣᱟᱜ ᱦᱚᱸ ᱧᱮᱞ ᱢᱮ, ᱵᱟᱱᱟᱨ ᱥᱮᱫ ᱜᱮ ᱧᱮᱞ ᱢᱮ᱾ ᱚᱠᱚᱭ ᱧᱮᱞ ᱟᱹᱜᱩ ᱞᱟᱭ ᱜᱮ, ᱤᱧ ᱦᱚᱸ ᱨᱟᱜ ᱩᱫᱩᱜ ᱠᱟᱱ ᱛᱤᱧᱟᱹ᱾ ᱢᱮᱱ ᱪᱮᱫ ᱤᱧ ᱢᱮᱱᱟ, ᱢᱩᱥᱠᱤᱞ ᱨᱤᱧ ᱯᱟᱲᱟᱣ ᱟᱠᱟᱱ ᱛᱮ ᱤᱧ ᱢᱮᱱᱟ, ᱪᱟᱞᱟᱜ ᱠᱟᱹᱱᱟᱹᱧ, ᱪᱟᱞᱟᱜ ᱠᱟᱹᱱᱟᱹᱧ, ᱧᱮᱞ ᱟᱹᱜᱩ ᱞᱟᱭ ᱜᱮ᱾ ᱦᱟᱯᱮ ᱥᱮᱧ ᱧᱮᱞ ᱟᱹᱜᱩ ᱞᱟᱭ ᱜᱮ, ᱱᱩᱭ ᱫᱚ ᱪᱮᱫ ᱮ ᱪᱮᱠᱟᱭᱮᱫᱟ ᱚᱲᱟᱜ ᱨᱮ? ᱥᱮ ᱟᱡ ᱜᱚᱜᱚ ᱜᱮ ᱦᱚᱨᱦᱚ ᱟᱠᱟᱫᱮᱭᱟ? ᱦᱟᱺᱰᱤᱭᱮ ᱧᱩ ᱧᱚᱜ ᱠᱟᱫᱟᱭ ᱟᱨ ᱠᱷᱮᱛ ᱛᱮᱦᱚᱸ ᱵᱟᱭ ᱪᱟᱞᱟᱣ ᱞᱮᱱᱟ᱾ ᱵᱟᱭ ᱢᱮᱱ ᱞᱮᱫᱟ ᱢᱮᱱᱛᱮ, ᱟᱪᱪᱷᱟ, ᱟᱡ ᱢᱚᱛᱚ ᱥᱮᱱ ᱠᱟᱱᱟ, ᱧᱮᱞ ᱟᱹᱜᱩᱭᱟᱹᱧ ᱛᱤᱱᱟᱹᱜ ᱜᱟᱱᱮ ᱛᱩᱫ ᱮᱫᱟᱭ᱾ ᱚᱱᱟ ᱫᱚ ᱵᱟᱝ, ᱵᱟᱝ ᱫᱚ ᱟᱡ ᱜᱚᱜᱚ ᱦᱚᱨᱦᱚ ᱟᱠᱟᱫᱮ, ᱵᱟᱝ ᱫᱚ ᱦᱟᱺᱰᱤ ᱮ ᱧᱩᱭᱮᱫ ᱠᱟᱱ᱾ ᱪᱟᱞᱟᱣ ᱞᱮᱱ ᱜᱮ ᱚᱲᱟᱜ ᱛᱮ᱾ ᱱᱚᱜᱼᱚ ᱱᱚᱝᱠᱟ ᱠᱤᱢᱤᱱ ᱵᱟᱠᱚ ᱟᱸᱡᱚᱢᱟ, ᱵᱟᱠᱚ ᱵᱩᱡᱷᱟᱹᱣᱟ᱾ ᱪᱮᱫ ᱞᱮᱠᱟᱱ ᱦᱚᱲ ᱫᱚᱭ ᱧᱮᱞ ᱢᱮᱭᱟ? ᱵᱩᱰᱷᱤ ᱦᱚᱲ ᱫᱚ ᱡᱟᱹᱛ ᱨᱮ ᱵᱟᱭ ᱧᱮᱞ ᱢᱮᱭᱟ᱾ ᱡᱟᱦᱟᱸ ᱞᱮᱠᱟ ᱠᱟᱱ ᱜᱮ ᱟᱠᱚᱣᱟᱜ ᱠᱟᱹᱢᱤ ᱠᱚ ᱧᱮᱞᱟ᱾ ᱱᱚᱜᱼᱚᱭ ᱨᱩᱣᱟᱹᱭᱮᱫᱤᱧ ᱠᱟᱱᱟ, ᱟᱨ ᱱᱚᱜᱼᱚᱭ ᱫᱟᱜ ᱫᱟᱠᱟ ᱦᱚᱸ ᱵᱟᱭ ᱥᱩᱨ ᱦᱚᱴᱚ ᱟᱹᱫᱤᱧᱟ᱾ ᱵᱟᱯᱨᱮ, ᱪᱮᱫᱟᱜ ᱮ ᱨᱟᱜ ᱫᱟ ᱢᱟᱨᱟᱝ ᱜᱚ ᱦᱚᱲ ᱫᱚ? ᱫᱟᱠᱟᱭ ᱡᱚᱢ ᱫᱟ ᱯᱟᱨᱠᱚᱢ ᱨᱮ ᱫᱩᱲᱩᱵ ᱠᱟᱛᱮ, ᱟᱨ ᱮᱱᱦᱚᱸᱭ ᱨᱟᱜ ᱫᱟ ᱪᱮᱫᱟᱜ? ᱥᱮ ᱡᱟᱦᱟᱱᱟᱜ ᱮᱜᱮᱨ ᱠᱟᱛᱮ ᱠᱚ ᱮᱢ ᱠᱟᱣᱫᱮᱭᱟ? ᱱᱮᱛᱟᱨ ᱵᱟᱹᱦᱩ ᱠᱩᱲᱤ ᱱᱚᱜᱼᱚ ᱱᱚᱝᱠᱟ ᱦᱟᱱᱦᱟᱨ ᱜᱚᱜᱚ ᱠᱚ ᱨᱟᱜ ᱦᱚᱪᱚ ᱠᱚᱣᱟ᱾ ᱟᱞᱚᱢ ᱢᱮᱱᱟ, ᱠᱤᱢᱤᱱ ᱦᱮᱱᱟᱭᱟ, ᱥᱩᱠᱤᱧ ᱡᱚᱢᱟ, ᱚᱱᱟ ᱫᱚ ᱵᱟᱝ ᱦᱩᱭᱩᱜᱼᱟ᱾ ᱢᱟ᱾ ᱟᱨ ᱜᱮ ᱫᱩᱠ ᱨᱤᱧ ᱵᱚᱞᱚᱭᱮᱱᱟ ᱤᱧ ᱫᱚ᱾ ᱱᱩᱭ ᱵᱩᱲᱦᱤ ᱢᱟ ᱫᱟᱠᱟ ᱞᱩ ᱠᱟᱛᱮ ᱡᱚᱢᱮᱫ ᱠᱟᱱᱟᱭ, ᱟᱨ ᱠᱷᱟᱹᱴᱩᱣᱟᱹ ᱫᱚ ᱫᱟᱲᱮ ᱵᱟᱝ ᱛᱩᱫᱩᱜ ᱛᱟᱭᱟ᱾ ᱟᱨ ᱫᱟᱠᱟ ᱠᱷᱟᱡ ᱢᱤᱢᱤᱫ ᱛᱷᱟᱹᱨᱤ ᱞᱩ ᱟᱹᱜᱩ ᱡᱚᱝ ᱠᱟᱱᱟ ᱟᱨ ᱫᱟᱠᱟᱭ ᱡᱚᱢ ᱫᱟ᱾ ᱦᱟᱯᱮᱧ ᱪᱟᱞᱟᱣ ᱞᱮᱱ ᱜᱤᱧ, ᱵᱟᱛᱨᱟᱣ ᱫᱮ ᱠᱟᱱᱟ ᱦᱟᱸᱜ ᱱᱩᱭ ᱵᱩᱲᱦᱤ ᱫᱚ᱾ ᱫᱟᱠᱟ ᱵᱟᱹᱧ ᱠᱚᱥᱟ ᱜᱤᱰᱤ ᱠᱟᱛᱟᱭᱟ, ᱛᱚ ᱟᱞᱚᱧ ᱧᱩᱢ ᱵᱟᱲᱟᱭᱤᱧᱟ ᱱᱟᱦᱟᱜ᱾ ᱪᱮᱫ ᱞᱮᱠᱟᱱ ᱠᱤᱢᱤᱱ ᱠᱟᱹᱱᱟᱹᱧ ᱢᱮᱱᱛᱮ ᱧᱮᱞᱮᱫ ᱢᱮᱭᱟ ᱞᱟᱝ ᱱᱟᱦᱟᱜ᱾ ᱵᱮᱜᱚᱨ ᱠᱷᱟᱹᱴᱩᱣᱟᱹ ᱛᱮ ᱫᱟᱠᱟ ᱫᱚ ᱰᱮᱠᱪᱤ ᱠᱷᱚᱱ ᱞᱩ ᱟᱹᱜᱩ ᱠᱟᱛᱮᱢ ᱛᱚᱜᱚᱡ ᱮᱫᱟ ᱥᱮ? ᱠᱷᱩᱵ ᱢᱚᱡᱽ ᱛᱷᱟᱹᱨᱤ ᱛᱷᱟᱹᱨᱤ ᱵᱟᱛᱨᱟᱣᱮᱫ ᱢᱮᱭᱟ ᱞᱟᱝ᱾ ᱫᱟᱠᱟ ᱫᱚ ᱚᱠᱚᱭ ᱢᱮᱛᱟᱜ ᱢᱮᱭᱟ ᱫᱟᱠᱟ ᱡᱚᱢ? ᱤᱧ ᱵᱮᱜᱚᱨ ᱯᱩᱪᱷᱟᱹ ᱛᱮ ᱟᱢ ᱫᱚ ᱫᱟᱠᱟᱢ ᱡᱚᱢ ᱠᱮᱫᱟ? ᱦᱮᱸ? ᱠᱷᱟᱹᱴᱩᱣᱟᱹ ᱫᱚ ᱫᱟᱲᱮ ᱵᱟᱝ ᱛᱩᱫᱩᱜ ᱠᱟᱱ ᱛᱟᱵᱮᱱᱟ, ᱟᱨ ᱫᱟᱠᱟ ᱠᱷᱟᱡ ᱫᱚ ᱛᱷᱟᱹᱨᱤ ᱛᱷᱟᱹᱨᱤ ᱵᱮᱱ ᱛᱚᱜᱚᱡ ᱫᱟᱲᱮᱭᱟᱜ ᱠᱟᱱᱟ, ᱵᱟᱝ? ᱪᱮᱫᱟᱜ ᱵᱮᱱ ᱱᱚᱝᱠᱟ ᱠᱮᱫ ᱛᱟᱹᱞᱤᱧᱟ ᱵᱟᱹᱦᱩ? ᱟᱹᱞᱤᱧ ᱛᱮᱫᱚ ᱵᱟᱹᱞᱤᱧ ᱞᱩ ᱟᱹᱜᱩ ᱟᱠᱟᱫᱟ᱾ ᱚᱠᱚᱭ ᱛᱚᱵᱮ ᱞᱩ ᱟᱫ ᱵᱮᱱᱟ? ᱚᱠᱚᱭ? ᱚᱠᱚᱭ ᱞᱩ ᱟᱠᱟᱫ ᱵᱮᱱᱟ? ᱚᱱᱟ ᱦᱚᱸ ᱱᱤᱱᱟᱹᱜ ᱜᱟᱱ ᱜᱮ ᱦᱚᱯᱚᱱᱤᱧ ᱟᱹᱜᱩ ᱟᱹᱫᱤᱧ ᱛᱟᱦᱮᱱᱟ᱾ ᱚ ᱦᱚ ᱦᱚ, ᱦᱚᱯᱚᱱ ᱵᱮᱱ ᱫᱚᱥᱮ ᱠᱟᱱᱟ, ᱦᱚᱯᱚᱱ᱾ ᱟᱵᱮᱱ ᱫᱚ ᱞᱩ ᱠᱟᱛᱮ ᱵᱮᱱ ᱡᱚᱢ ᱠᱟᱫᱟ, ᱟᱹᱞᱤᱧ ᱵᱮᱱ ᱠᱚᱭᱚᱜ ᱜᱚᱫ ᱠᱟᱜ ᱞᱤᱧᱟ, ᱟᱨ ᱡᱟᱹᱱᱤᱡ ᱵᱚᱞᱚ ᱠᱟᱛᱮ ᱵᱮᱱ ᱞᱩ ᱟᱹᱜᱩ ᱠᱮᱫᱟ, ᱟᱨ ᱫᱟᱠᱟ ᱡᱚᱢ ᱵᱮᱱ ᱫᱷᱩᱨᱟᱹᱣ ᱠᱟᱱᱟ᱾ ᱟᱫᱚ ᱵᱮᱱ ᱢᱮᱱᱫᱟ, ᱦᱚᱯᱚᱱᱮ ᱞᱩ ᱟᱹᱜᱩ ᱟᱠᱟᱫ ᱞᱤᱧᱟ, ᱩᱱᱤ ᱵᱮᱱ ᱫᱚᱥᱮ ᱠᱟᱱᱟ ᱵᱟᱝ? ᱚᱱᱠᱟ ᱫᱚ ᱟᱞᱚ ᱵᱮᱱ ᱢᱮᱛᱟ ᱞᱤᱧᱟ ᱵᱟᱹᱦᱩ᱾ ᱱᱮᱛᱟᱨ ᱠᱟᱹᱢᱤ ᱨᱮ ᱵᱮᱱ ᱜᱤᱛᱤᱡ ᱠᱚᱜ ᱠᱟᱱᱟ, ᱞᱟᱡᱟᱣ ᱥᱚᱨᱚᱢ ᱫᱚ ᱵᱟᱹᱱᱩᱜ ᱛᱟᱵᱮᱱᱟ, ᱦᱟᱹᱥᱩ ᱵᱮᱱ ᱞᱟᱹᱭᱟᱜ ᱠᱟᱱᱟ, ᱠᱷᱟᱹᱴᱩᱣᱟᱹ ᱪᱟᱞᱟᱜ ᱵᱚᱛᱚᱨ ᱛᱮ᱾ ᱦᱮᱸ ᱵᱟᱹᱦᱩ, ᱟᱹᱞᱤᱧ ᱫᱚ ᱨᱩᱣᱟᱹᱭᱮᱫ ᱞᱤᱧᱟ, ᱟᱹᱞᱤᱧ ᱫᱚ ᱚᱭᱥᱮ ᱫᱚ ᱵᱟᱹᱞᱤᱧ ᱜᱤᱛᱤᱡ ᱟᱠᱟᱱᱟ᱾ ᱦᱮᱸ ᱵᱟᱹᱦᱩ, ᱟᱹᱞᱤᱧ ᱫᱚ ᱩᱱᱟᱹᱜ ᱫᱤᱱ ᱠᱟᱹᱢᱤ ᱠᱟᱹᱢᱤ ᱛᱮᱞᱤᱧ ᱵᱩᱲᱦᱤᱭᱮᱱᱟ, ᱱᱤᱛᱚᱜ ᱚᱱᱠᱟ ᱵᱮᱱ ᱢᱮᱛᱟᱞᱤᱧ ᱠᱟᱱᱟ᱾ ᱚᱭᱥᱮ ᱞᱤᱧ ᱜᱤᱛᱤᱡᱼᱟ, ᱞᱟᱡᱟᱣ ᱫᱚ ᱵᱟᱹᱞᱤᱧ ᱟᱹᱭᱠᱟᱹᱣᱟ ᱥᱮ ᱪᱮᱫ? ᱫᱟᱠᱟ ᱫᱚ ᱪᱤᱠᱟᱹᱛᱮ ᱵᱮᱱ ᱡᱚᱢ ᱫᱟᱲᱮᱭᱟᱜ ᱠᱟᱱᱟ? ᱨᱩᱣᱟᱹ ᱵᱮᱱ ᱠᱷᱟᱱ ᱫᱟᱠᱟ ᱫᱚ ᱚᱦᱚ ᱵᱮᱱ ᱛᱚᱜᱚᱡ ᱠᱮᱭᱟ᱾ ᱟᱵᱮᱱ ᱫᱚ ᱪᱮᱫ ᱦᱚᱸ ᱵᱟᱝ ᱨᱩᱣᱟᱹᱭᱮᱫ ᱵᱮᱱᱟ᱾ ᱱᱚᱣᱟ ᱫᱚ ᱠᱷᱩᱲᱱᱤ ᱛᱮᱵᱮᱱ ᱜᱤᱛᱤᱡ ᱠᱟᱱᱟ, ᱟᱵᱮᱱ ᱫᱚ ᱠᱷᱩᱲᱱᱤ ᱛᱮ, ᱠᱷᱟᱹᱴᱩᱣᱟᱹ ᱵᱚᱛᱚᱨ ᱛᱮ᱾ ᱱᱤᱝᱠᱟᱱ ᱦᱚᱲ ᱫᱚ ᱠᱟᱹᱢᱤ ᱜᱩᱡᱩᱜ ᱢᱮ, ᱠᱟᱹᱢᱤ ᱪᱮᱫ ᱞᱮᱠᱟ ᱦᱟᱞ ᱦᱟᱞᱟᱜ ᱠᱟᱱᱟ᱾ ᱟᱨ ᱟᱵᱮᱱ ᱫᱚ ᱱᱤᱛᱚᱜ ᱫᱚ ᱵᱚᱞᱮ ᱵᱮᱱ ᱢᱮᱱᱫᱟ ᱨᱩᱣᱟᱹᱭᱮᱫ ᱞᱤᱧᱟ, ᱨᱩᱣᱟᱹ ᱵᱮᱱ ᱵᱟᱦᱱᱟᱭᱮᱫᱟ, ᱨᱩᱣᱟᱹ᱾ ᱩᱱᱟᱹᱜ ᱜᱤᱫᱽᱨᱟᱹ ᱞᱤᱧ ᱦᱟᱨᱟ ᱠᱮᱫ ᱠᱚᱣᱟ, ᱠᱩᱲᱱᱤ ᱛᱮᱜᱮ ᱞᱤᱧ ᱦᱟᱨᱟ ᱠᱮᱫ ᱠᱚᱣᱟ᱾ ᱦᱟᱨᱟ ᱡᱩᱣᱟᱹᱱ ᱱᱟᱠᱚ, ᱟᱵᱮᱱ ᱞᱤᱧ ᱟᱹᱜᱩ ᱟᱠᱟᱫ ᱵᱮᱱᱟ, ᱵᱟᱯᱞᱟ ᱟᱫᱮᱨ ᱟᱠᱟᱫ ᱵᱮᱱᱟᱞᱤᱧ᱾ ᱚᱱᱟ ᱠᱚᱫᱚ ᱟᱞᱚ ᱵᱮᱱ ᱟᱸᱡᱚᱢ ᱟᱹᱞᱤᱧᱟ ᱟᱹᱞᱤᱧ ᱫᱚ᱾ ᱱᱤᱛᱚᱜ ᱠᱩᱲᱱᱤ ᱵᱮᱱ ᱢᱮᱛᱟᱞᱤᱧᱟ, ᱡᱤᱣᱤ ᱫᱚ ᱞᱚᱜ ᱠᱟᱱ ᱛᱟᱹᱞᱤᱧᱟ᱾ ᱡᱤᱣᱤ ᱞᱚᱜ ᱠᱟᱱ ᱛᱟᱵᱮᱱᱟ, ᱡᱤᱣᱤ᱾ ᱟᱹᱰᱤ ᱢᱟᱨᱟᱝ ᱡᱤᱣᱤ ᱞᱚᱭᱮᱱ ᱛᱟᱵᱮᱱᱟ᱾ ᱠᱟᱹᱢᱤ ᱠᱟᱹᱢᱤ ᱛᱮᱧ ᱵᱩᱲᱦᱤᱭᱮᱱᱟ, ᱱᱤᱛᱚᱜ ᱚᱱᱠᱟᱢ ᱢᱮᱛᱟᱹᱧᱟ? ᱱᱤᱱᱟᱹᱜ ᱢᱮᱛᱟ ᱵᱮᱱ ᱠᱟᱱᱟᱞᱤᱧ, ᱪᱮᱫᱟᱜ ᱵᱟᱹᱞᱤᱧ ᱢᱮᱛᱟ ᱵᱮᱱᱟ? ᱚᱱᱠᱟ ᱜᱮᱵᱮᱱ ᱠᱟᱹᱢᱤᱭᱟ, ᱵᱟᱹᱞᱤᱧ ᱢᱮᱛᱟ ᱵᱮᱱᱟ? ᱫᱟᱠᱟ ᱵᱟᱢ ᱮᱢ ᱫᱟᱲᱮᱭᱟᱹᱧ ᱠᱟᱱᱟ, ᱦᱚᱞᱟ ᱠᱷᱚᱱ ᱵᱟᱹᱧ ᱡᱚᱢ ᱟᱠᱟᱫᱟ᱾ ᱟᱫᱚ ᱵᱟᱹᱧ ᱮᱢ ᱦᱚᱴᱚᱣᱟᱜ ᱢᱮ ᱠᱷᱟᱱ ᱫᱚ ᱨᱮᱸᱜᱮᱡ ᱛᱟᱢ ᱜᱚᱡ ᱛᱟᱢ ᱨᱟᱱ ᱦᱚᱸ ᱵᱟᱹᱧ ᱡᱚᱢ ᱟᱠᱟᱫᱟ᱾ ᱮᱠᱮᱱ ᱞᱟᱡ ᱤᱭᱟᱹᱛᱮ ᱨᱟᱱ ᱦᱚᱸ ᱵᱟᱹᱧ ᱡᱚᱢ ᱟᱠᱟᱫᱟ᱾ ᱟᱨ ᱵᱟᱵᱮᱱ ᱨᱟᱱ ᱦᱚᱪᱚᱭᱮᱫᱤᱧ ᱠᱟᱱᱟ, ᱪᱤᱠᱟᱹ ᱠᱟᱛᱮᱧ ᱵᱮᱥᱚᱜᱼᱟ? ᱪᱮᱫ ᱞᱤᱧ ᱨᱟᱱ ᱦᱚᱪᱚ ᱵᱮᱱᱟ? ᱪᱮᱫ ᱦᱟᱹᱥᱩᱭᱮᱫ ᱵᱮᱱᱟ? ᱚᱱᱟ ᱛᱮᱞᱤᱧ ᱨᱟᱱ ᱦᱚᱪᱚ ᱵᱮᱱᱟ? ᱦᱮᱸ? ᱪᱮᱫ ᱦᱟᱹᱥᱩᱭᱮᱫ ᱵᱮᱱᱟ? ᱚᱱᱟ ᱛᱮᱞᱤᱧ ᱨᱟᱱ ᱦᱚᱪᱚ ᱵᱮᱱᱟ? ᱩᱱᱤᱧ ᱠᱚᱭ ᱟᱠᱟᱫᱮᱭᱟ ᱨᱟᱱ᱾ ᱟᱹᱞᱤᱧ ᱴᱷᱮᱱ ᱫᱚ ᱱᱚᱣᱟ ᱠᱚᱫᱚ ᱟᱞᱚᱵᱮᱱ ᱞᱟᱹᱭ ᱵᱟᱲᱟᱭᱟ᱾ ᱱᱮᱛᱟᱨ ᱠᱟᱹᱢᱤ ᱫᱤᱱ ᱫᱚ ᱦᱟᱹᱥᱩ ᱫᱚ, ᱱᱚᱣᱟ ᱫᱚ ᱠᱷᱮᱛ ᱛᱮ ᱪᱟᱞᱟᱜ ᱵᱚᱛᱚᱨ ᱛᱮ ᱵᱟᱦᱱᱟ ᱠᱟᱱ ᱛᱟᱵᱮᱱᱟ, ᱵᱟᱦᱱᱟ᱾ ᱟᱵᱮᱱ ᱫᱚ ᱪᱮᱫ ᱦᱚᱸ ᱵᱟᱝ ᱦᱟᱹᱥᱩᱭᱮᱫ ᱵᱮᱱᱟ᱾ ᱦᱟᱹᱥᱩ ᱵᱮᱱ ᱞᱟᱹᱭᱮᱫ ᱠᱟᱱᱟ, ᱦᱟᱹᱥᱩ? ᱟᱵᱮᱱ ᱫᱚ ᱪᱮᱫ ᱦᱚᱸ ᱵᱟᱝ ᱦᱟᱹᱥᱩᱭᱮᱫ ᱵᱮᱱᱟ᱾ ᱪᱮᱫ ᱦᱟᱹᱥᱩᱭᱮᱫ ᱵᱮᱱᱟ? ᱪᱮᱫ ᱦᱚᱸ ᱵᱟᱝ ᱦᱟᱹᱥᱩᱭᱮᱫ ᱵᱮᱱᱟ᱾ ᱦᱟᱹᱥᱩ ᱵᱮᱱ ᱞᱟᱹᱭᱮᱫ ᱠᱟᱱᱟ᱾ ᱱᱮᱛᱟᱨ ᱠᱟᱹᱢᱤ ᱫᱤᱱ, ᱱᱚᱣᱟ ᱠᱟᱹᱢᱤ ᱵᱚᱛᱚᱨ ᱛᱮᱵᱮᱱ ᱵᱚᱞᱮ ᱵᱮᱱ ᱜᱤᱛᱤᱡ ᱠᱚᱜ ᱠᱟᱱᱟ᱾ ᱫᱟᱠᱟ ᱫᱚᱵᱮᱱ ᱛᱚᱜᱚᱡ ᱫᱟᱲᱮᱭᱟᱜ ᱠᱟᱱᱟ ᱵᱩᱨᱥᱤ ᱵᱩᱨᱥᱤ᱾ ᱵᱟᱭᱟ, ᱟᱨ ᱤᱭᱟᱹ ᱜᱚᱡ ᱫᱚ ᱵᱟᱵᱮᱱ ᱪᱤᱠᱟᱹ ᱫᱟᱲᱮᱭᱟᱜ ᱠᱟᱱᱟ᱾ ᱦᱮᱸ? ᱚᱠᱟᱭᱱᱟ ᱯᱮᱭᱟ? ᱟᱢ ᱵᱩᱲᱦᱤ, ᱫᱟᱠᱟ ᱴᱩᱠᱩᱡ ᱡᱚᱴᱮᱫ ᱠᱟᱜ ᱛᱤᱧᱟᱹ᱾ ᱱᱚᱣᱟ ᱤᱥᱤᱱ ᱵᱟᱥᱟᱝ ᱫᱚ ᱪᱮᱫ ᱦᱚᱸ ᱵᱟᱢ ᱫᱟᱲᱮᱭᱟᱜ ᱠᱟᱱᱟ᱾ ᱚᱠᱟᱭᱱᱟ ᱯᱮᱭᱟ? ᱨᱟᱪᱟ ᱩᱛᱩ ᱢᱮᱛᱟᱢ ᱠᱷᱟᱡ ᱫᱚ ᱚᱱᱟ ᱤᱱᱠᱟᱹ ᱠᱚ ᱵᱟᱝ᱾ ᱟᱢ ᱫᱚ᱾ ᱪᱤᱠᱟᱹᱭ ᱱᱟᱢ ᱜᱚ ᱫᱚ? ᱪᱤᱠᱟᱹᱭ ᱱᱟᱢ? ᱪᱤᱠᱟᱹᱭ ᱠᱟᱹᱱᱟᱹᱧ? ᱧᱮᱞᱮ ᱢᱮᱥᱮ᱾ ᱤᱧ ᱫᱚ ᱠᱟᱹᱢᱤ ᱠᱟᱹᱢᱤ ᱛᱤᱧ ᱜᱩᱡᱩᱜ ᱠᱟᱱᱟ᱾ ᱟᱨ ᱱᱩᱭ ᱫᱚ ᱚᱲᱟᱜ ᱨᱮ ᱜᱤᱛᱤᱡ ᱠᱚᱜᱼᱟ᱾ ᱨᱩᱣᱟᱹ ᱦᱟᱹᱥᱩ ᱞᱟᱹᱭᱟᱜ ᱠᱟᱱᱟ᱾ ᱛᱚᱵᱮ ᱪᱤᱠᱟᱹᱛᱮᱢ ᱨᱚᱲ ᱮᱫᱟ? ᱪᱤᱠᱟᱹᱛᱮ ᱞᱩ ᱠᱟᱛᱮ ᱮ ᱡᱚᱢ ᱫᱟᱲᱮᱭᱟᱜ ᱠᱟᱱᱟ? ᱚᱱᱟ ᱫᱚ ᱟᱨ ᱫᱚ ᱵᱟᱝ ᱞᱟᱜᱟᱜ ᱠᱟᱱᱟ᱾ ᱟᱢ ᱨᱟᱪᱟᱜ ᱛᱮ ᱠᱟᱱᱟ᱾ ᱟᱢ ᱦᱚᱸ ᱨᱟᱪᱟᱜ ᱞᱟᱢ ᱥᱮ ᱡᱚᱢ᱾ ᱤᱧ ᱫᱚ ᱪᱮᱫ ᱮᱢ ᱨᱟᱪᱟᱜ ᱜᱤᱧᱟ? ᱟᱢ ᱦᱚᱸ ᱨᱟᱪᱟᱜ ᱞᱟᱢ ᱥᱮ᱾ ᱨᱟᱪᱟᱜ ᱞᱟᱢ ᱜᱷᱤᱨᱤᱭᱟᱹ ᱢᱮ᱾ ᱤᱧ ᱫᱚ ᱨᱟᱪᱟᱜ ᱞᱟᱢ ᱦᱤᱢᱢᱚᱛ ᱚᱠᱟᱨᱮ ᱦᱩᱭᱮᱱ ᱛᱟᱢᱟ? ᱚᱲᱟᱜ ᱯᱮ ᱦᱮᱡ ᱠᱟᱱᱟᱢ ᱥᱮ ᱵᱟᱝ? ᱤᱧ ᱜᱚ ᱟᱢᱮᱢ ᱡᱚᱴᱮᱫ ᱠᱮᱫᱮᱭᱟ᱾ ᱚᱠᱟᱴᱟᱜ ᱛᱤ ᱛᱮᱧ ᱡᱚᱴᱮᱫ ᱠᱮᱫᱟ, ᱚᱱᱟ ᱞᱟᱝ ᱢᱟᱜ ᱴᱩᱠᱨᱟᱹ ᱛᱟᱢᱟ᱾ ᱟᱢᱟᱜ ᱛᱤ ᱫᱚ ᱵᱟᱹᱧ ᱢᱟᱜ ᱴᱩᱠᱨᱟᱹ ᱫᱟᱲᱮᱭᱟᱜᱼᱟ, ᱤᱧᱟᱹᱜ ᱜᱮᱢ ᱢᱟᱜ ᱴᱩᱠᱨᱟᱹ ᱫᱟᱲᱮᱭᱟᱜᱼᱟ᱾ ᱤᱧᱟᱹᱜ ᱚᱲᱟᱜ ᱨᱮ ᱦᱮᱡ ᱠᱟᱛᱮ ᱟᱢ ᱜᱮᱢ ᱯᱟᱣᱨᱟ? ᱟᱢᱮᱢ ᱯᱟᱣᱟᱨ ᱠᱷᱟᱡ ᱫᱚ ᱤᱧ ᱦᱚᱸᱧ ᱯᱟᱣᱟᱨ ᱜᱮᱭᱟ᱾ ᱟᱢᱟᱜ ᱛᱤᱱᱟᱹᱜ ᱦᱚᱠ ᱛᱟᱢ, ᱤᱱᱟᱹᱜ ᱜᱮ ᱤᱧᱟᱹᱜ ᱦᱚᱸ ᱦᱚᱠ ᱢᱮᱱᱟᱜ ᱛᱤᱧᱟᱹ᱾ ᱦᱮᱸ? ᱠᱟᱹᱢᱤ ᱠᱟᱹᱢᱤ ᱛᱮ ᱤᱧ ᱫᱚ ᱛᱷᱟᱠᱟ ᱪᱟᱵᱟᱜ ᱠᱟᱹᱱᱟᱹᱧ᱾ ᱤᱧ ᱫᱚ ᱵᱟᱹᱧ ᱛᱷᱟᱠᱟᱜ᱾ ᱪᱮᱫ ᱮᱢ ᱛᱷᱟᱠᱟᱜ ᱠᱟᱱᱟ? ᱛᱷᱟᱠᱟᱜ ᱠᱟᱱᱟ, ᱠᱷᱮᱛ ᱢᱮᱛᱟᱭ ᱢᱮ᱾ ᱤᱧ ᱢᱮᱛᱟᱹᱧ ᱢᱮ᱾ ᱤᱧ ᱜᱚ ᱢᱮᱛᱟᱭ ᱨᱮᱱᱟᱜ ᱫᱚ ᱦᱚᱠ ᱫᱚ ᱚᱠᱚᱭ ᱠᱟᱱᱟ ᱟᱢ ᱫᱚ? ᱟᱢ ᱨᱮᱱ ᱚᱲᱟᱜ ᱦᱚᱲ ᱠᱟᱹᱱᱟᱹᱧ, ᱟᱢ ᱨᱮᱱ᱾ ᱤᱧ ᱨᱮᱱ ᱚᱲᱟᱜ ᱦᱚᱲ ᱠᱟᱱᱟ? ᱦᱮᱸ᱾ ᱟᱪᱪᱷᱟ, ᱤᱧ ᱨᱮᱱ ᱚᱲᱟᱜ ᱦᱚᱲ ᱠᱟᱱᱟᱢ ᱴᱷᱤᱠ ᱜᱮ, ᱛᱚᱵᱮ ᱤᱧ ᱜᱚᱜᱚ ᱫᱚ ᱪᱤᱠᱟᱹ ᱛᱮᱜᱮᱢ ᱤᱭᱟᱹ ᱠᱟᱱᱟ, ᱞᱚᱪᱟᱭᱮᱫᱤᱧ ᱠᱟᱱᱟᱢ? ᱜᱤᱫᱤ ᱥᱮ ᱯᱟᱡᱷᱟᱲ ᱠᱟᱱᱟᱢ? ᱪᱮᱠᱟ ᱞᱟᱹᱜᱤᱫ ᱫᱟᱠᱟ ᱴᱩᱠᱩᱡ ᱡᱚᱴᱮᱫ ᱠᱟᱜ ᱛᱤᱧᱟᱹ, ᱚᱱᱟ ᱩᱥᱟᱹᱨᱟ ᱛᱮ ᱞᱟᱹᱭᱟᱹᱧ ᱢᱮ᱾ ᱟᱨ ᱡᱚᱴᱮᱫ ᱠᱮᱫᱟᱭ, ᱜᱚ ᱵᱟᱭ ᱡᱚᱴᱮᱫᱟ, ᱛᱚᱵᱮ ᱚᱠᱚᱭ ᱡᱚᱴᱮᱫ? ᱤᱧ ᱟᱥᱮᱱ ᱵᱟᱥᱟᱝᱟ ᱟᱨ ᱩᱱᱤ ᱫᱟᱠᱟ ᱴᱩᱠᱩᱡ ᱤᱧ ᱡᱚᱴᱮᱫ ᱦᱚᱪᱚᱭᱟ? ᱛᱤ ᱨᱮᱦᱚᱸ ᱵᱟᱹᱧ ᱦᱩᱭ ᱦᱚᱪᱚᱣᱟᱜᱼᱟ ᱱᱚᱣᱟ ᱫᱚ᱾ ᱵᱟᱢ ᱦᱩᱭ ᱦᱚᱪᱚᱣᱟᱜᱼᱟ? ᱵᱟᱹᱧ ᱦᱩᱭ ᱦᱚᱪᱚᱣᱟᱜᱼᱟ᱾ ᱵᱟᱢ ᱦᱩᱭ ᱦᱚᱪᱚᱣᱟᱜᱼᱟ? ᱮᱠᱟᱞ ᱟᱞᱚᱢ ᱦᱩᱭ ᱦᱚᱪᱚᱣᱟᱜᱼᱟ᱾ ᱱᱚᱣᱟ ᱠᱟᱹᱴᱤᱡ ᱢᱟᱨᱟᱝ ᱜᱩᱸᱰᱨᱤ ᱛᱩᱜᱤ ᱞᱮᱠᱟ ᱠᱟᱹᱴᱤᱡ ᱢᱟᱨᱟᱝ ᱥᱩᱫᱩᱜ ᱠᱟᱱᱟ ᱵᱟᱝ? ᱚᱱᱟ ᱞᱟᱝ ᱢᱩᱸᱰᱨᱟᱹᱣ ᱠᱟᱫᱟ ᱵᱟᱝ? ᱪᱟᱞᱟᱜ ᱢᱮ ᱫᱟᱫᱟ᱾ ᱠᱷᱮᱛ ᱥᱮᱫ ᱪᱟᱞᱟᱜ ᱵᱮᱱ᱾ ᱪᱮᱫ ᱵᱚᱞᱮ ᱵᱩᱡᱽ ᱠᱮᱫᱟ ᱵᱚᱞᱮ? ᱢᱚᱡᱟ ᱠᱟᱛᱷᱟ ᱜᱮ᱾ ᱱᱚᱣᱟ ᱯᱚᱴᱚᱨ ᱵᱚᱦᱚᱜ᱾ ᱚᱲᱟᱜ ᱠᱟᱱᱟ ᱠᱟᱱᱟᱢ ᱥᱮ ᱪᱮᱫ ᱮᱢ ᱢᱮᱱᱫᱟ? ᱱᱚᱣᱟ ᱩᱥᱩᱨ ᱨᱮᱞᱟᱝ ᱥᱟᱵ ᱠᱟᱛᱮ ᱞᱟᱝ ᱜᱷᱤᱨᱭᱟᱹ ᱢᱮᱭᱟ ᱱᱚᱣᱟ ᱫᱚ᱾ ᱜᱷᱤᱨᱭᱟᱹ ᱤᱧᱟᱹᱢ? ᱚᱲᱟᱜ ᱠᱟᱱᱟ ᱥᱮ? ᱦᱮᱸ? ᱚᱲᱟᱜ ᱟᱢ ᱪᱮᱫ ᱞᱮᱠᱟᱢ ᱢᱮᱛᱟᱜᱼᱟ? ᱟᱢ ᱪᱮᱫ ᱞᱮᱠᱟᱢ ᱢᱮᱛᱟᱜᱼᱟ? ᱟᱢ ᱪᱮᱫ ᱞᱮᱠᱟᱢ ᱢᱮᱛᱟᱜᱼᱟ? ᱛᱟᱦᱞᱮ ᱤᱧ ᱜᱚ ᱫᱚ ᱚᱱᱠᱟ ᱜᱮ ᱦᱟᱥᱚᱭᱮ ᱠᱟᱱᱟ᱾ ᱤᱧ ᱦᱚᱸᱛᱚ ᱚᱱᱠᱟ ᱜᱮ ᱨᱟᱪᱟᱜ ᱠᱟᱱᱟ᱾ ᱟᱢ ᱫᱚ ᱵᱟᱢ ᱨᱟᱪᱟᱜ ᱠᱟᱱᱟ᱾ ᱚᱠᱚᱭ ᱨᱚᱲ? ᱤᱧ ᱜᱚ ᱪᱟᱢ ᱨᱟᱪᱟᱜ ᱠᱮᱫᱮᱭᱟ᱾ ᱨᱟᱪᱟᱜ ᱵᱟᱠᱷᱟᱱ ᱪᱤᱠᱟᱹᱭᱟ? ᱩᱱᱤ ᱡᱚᱱᱚᱢ ᱠᱮᱫᱮ ᱤᱧ, ᱟᱨ ᱚᱱᱟ ᱤᱭᱟᱹᱛᱮ ᱟᱢ ᱫᱚ ᱠᱤᱢᱤᱱᱮᱢ ᱦᱮᱡ ᱟᱠᱟᱱᱟ᱾ ᱡᱚᱱᱚᱢ ᱠᱟᱜ ᱢᱮᱭᱟ, ᱦᱟᱨᱟ ᱠᱟᱜ ᱢᱮᱭᱟ, ᱴᱷᱤᱠ ᱠᱟᱜ ᱢᱮᱭᱟ᱾ ᱦᱮᱸ᱾ ᱱᱤᱛᱚᱜ ᱫᱚ ᱩᱱᱤᱭᱟᱜ ᱦᱚᱠ ᱫᱚ ᱵᱟᱝ ᱪᱟᱞᱟᱜᱼᱟ, ᱤᱧᱟᱹᱜ ᱦᱚᱠ ᱪᱟᱞᱟᱜᱼᱟ᱾ ᱮᱭ, ᱟᱞᱚ ᱯᱮ ᱛᱟᱯᱟᱢᱟ᱾ ᱟᱞᱚ ᱯᱮ ᱱᱚᱣᱟ ᱫᱚ ᱥᱟᱨᱟᱥᱟᱨᱤ ᱜᱟᱞᱟᱛ ᱵᱟᱛ᱾ ᱮᱭ, ᱠᱟᱹᱢᱤᱭᱟᱹᱧ ᱤᱧ, ᱟᱨ ᱡᱚᱢᱟᱭ ᱩᱱᱤ, ᱟᱨ ᱨᱩᱣᱟᱹ ᱦᱟᱹᱥᱩ ᱞᱟᱹᱭᱟᱜ ᱠᱟᱱᱟ, ᱱᱮᱛᱟᱨ ᱠᱟᱹᱢᱤ ᱫᱤᱱ᱾ ᱵᱟᱹᱧ ᱪᱟᱞᱟᱜᱼᱟ ᱤᱧ ᱦᱚᱸ ᱠᱷᱮᱛ ᱛᱮ, ᱵᱟᱹᱧ ᱪᱟᱞᱟᱜᱼᱟ᱾ ᱠᱷᱮᱛ ᱥᱮᱫ ᱪᱟᱞᱟᱜ ᱢᱮ᱾ ᱧᱮᱞ ᱢᱮ᱾ ᱵᱟᱹᱧ ᱪᱟᱞᱟᱜᱼᱟ᱾ ᱪᱟᱸᱫᱚ ᱠᱟᱱᱟ, ᱪᱟᱸᱫᱚ ᱠᱟᱱᱟ, ᱪᱟᱸᱫᱚ ᱠᱟᱱᱟᱭ, ᱪᱟᱸᱫᱚ ᱞᱮᱠᱟᱱ ᱦᱚᱲ᱾ ᱟᱢ ᱫᱚ ᱪᱟᱸᱫᱚ ᱞᱮᱠᱟᱱ ᱦᱚᱲ᱾ ᱪᱟ ᱤᱧ ᱢᱮᱛᱟᱜ ᱢᱮᱭᱟ, ᱟᱨ ᱤᱧ ᱠᱷᱚᱱ ᱡᱟᱹᱥᱛᱤ ᱡᱟᱹᱥᱛᱤ ᱟᱞᱚᱢ ᱨᱚᱲᱟ᱾ ᱟᱨ ᱵᱟᱝᱠᱷᱟᱱ᱾ ᱟᱨ ᱵᱟᱝᱠᱷᱟᱱ ᱪᱮᱫ? ᱟᱢᱮᱢ ᱵᱟᱲᱟᱭᱟ ᱥᱮ ᱵᱟᱝ? ᱚᱠᱚᱭ ᱠᱟᱹᱱᱟᱹᱧ ᱤᱧ? ᱚᱠᱚᱭ ᱠᱟᱱᱟᱢ? ᱚᱠᱚᱭ ᱠᱟᱹᱱᱟᱹᱧ? ᱞᱟᱹᱭ ᱢᱮᱥᱮ᱾ ᱤᱧ ᱨᱮᱱ ᱚᱲᱟᱜ ᱦᱚᱲ ᱠᱟᱱᱟᱢ᱾ ᱚᱠᱚᱭ ᱠᱟᱱᱟᱢ? ᱠᱚᱱ ᱠᱷᱟᱛᱨᱟ ᱦᱚᱲ ᱠᱟᱹᱱᱟᱹᱧ, ᱠᱷᱟᱛᱨᱟ᱾ ᱢᱮᱞᱟ ᱠᱚᱨᱮ ᱠᱷᱟᱱ ᱫᱩᱨᱟᱹ ᱡᱟᱛᱨᱟ᱾ ᱠᱚᱢᱮᱰᱤ ᱞᱮᱠᱟᱧ ᱵᱩᱡᱷᱟᱹᱣᱮᱫ ᱢᱮᱭᱟ᱾ ᱩᱱᱤ ᱫᱚ ᱜᱚ ᱫᱚ ᱪᱟᱸᱫᱚ ᱵᱟᱨᱟᱵᱟᱨᱤ ᱦᱚᱲ ᱠᱟᱱᱟᱭ, ᱟᱨ ᱟᱢᱮᱢ ᱨᱚᱲ ᱮᱫᱟ᱾ ᱪᱮᱫ ᱮᱢ ᱢᱮᱱ ᱠᱮᱫᱟ? ᱪᱟᱸᱫᱚ ᱵᱟᱨᱟᱵᱟᱨᱤ ᱦᱚᱲ ᱠᱟᱱᱟᱭ? ᱵᱟᱨᱭᱟ ᱦᱮᱱᱟᱜ ᱛᱟᱢᱟ ᱜᱩᱞᱜᱩᱞ ᱞᱮᱠᱟ ᱢᱮᱫ᱾ ᱪᱟᱸᱫᱚ ᱢᱟ ᱦᱟᱹᱱᱤ ᱪᱚᱴ ᱨᱮ, ᱢᱮᱫ ᱫᱚ ᱚᱠᱟ ᱥᱮᱫ ᱟᱹᱪᱩᱨ ᱠᱟᱱ ᱛᱟᱢᱟ? ᱛᱚᱛᱟ ᱥᱮᱫ? ᱦᱮᱸ? ᱪᱟᱸᱫᱚ ᱟᱢ ᱫᱚ ᱠᱟᱱᱟᱭ? ᱚᱱᱟ ᱵᱟᱢ ᱪᱟᱸᱫᱚ ᱢᱟ ᱦᱟᱹᱱᱤ ᱪᱚᱴ ᱨᱮ ᱵᱚᱠᱟ᱾ 1 ᱱᱚᱢᱵᱚᱨ ᱪᱟᱸᱫᱚ ᱩᱱᱤ ᱠᱟᱱᱟᱭ, 2 ᱱᱚᱢᱵᱚᱨ ᱫᱚ ᱜᱚ ᱠᱟᱱᱟᱭ᱾ ᱤᱧ ᱫᱚ ᱟᱞᱚᱯᱮ ᱧᱮᱞᱤᱧᱟ᱾ ᱟᱞᱚᱢ ᱨᱟᱜᱟ ᱜᱚ, ᱟᱞᱚᱢ ᱨᱟᱜᱟ, ᱟᱞᱚᱢ ᱨᱟᱜᱟ, ᱟᱞᱚᱢ᱾ ᱤᱧ ᱵᱟᱹᱧ ᱵᱩᱡᱷᱟᱹᱣ ᱞᱟᱜᱮ᱾ ᱤᱧ ᱫᱚ ᱵᱟᱹᱧ ᱵᱩᱡᱷᱟᱹᱣ ᱞᱟᱜ ᱠᱷᱟᱡ ᱫᱚ ᱤᱠᱟᱹ ᱵᱟᱹᱧ ᱤᱠᱟᱹ᱾ ᱵᱚᱨᱚᱝ ᱡᱟᱦᱟᱸ ᱞᱮᱠᱟ ᱦᱩᱭᱩᱜ ᱠᱷᱟᱡ ᱵᱟᱝ, ᱤᱧ ᱜᱚ ᱵᱟᱢ ᱧᱮᱞᱮ ᱠᱷᱟᱡ, ᱟᱢ ᱛᱟᱦᱞᱮ ᱠᱷᱟᱱ ᱫᱚ ᱩᱵ ᱫᱚ ᱴᱷᱮᱴᱠᱮ ᱪᱟᱵᱟᱭᱮᱱ ᱛᱟᱯᱮᱭᱟ᱾ ᱡᱩᱫᱤ ᱱᱚᱣᱟ ᱵᱟᱢ ᱢᱟᱱᱟᱣᱟ ᱠᱟᱛᱷᱟ, ᱛᱚᱵᱮ ᱟᱵᱚᱨᱮᱱ ᱡᱚᱜᱽ ᱢᱟᱺᱡᱷᱤ ᱵᱟᱹᱧ ᱧᱟᱢ ᱞᱟᱭ ᱠᱷᱟᱡ, ᱚᱲᱟᱜ ᱨᱮ ᱢᱮᱱᱟᱭᱟ ᱩᱱᱤ ᱦᱚᱯᱚᱱ ᱵᱟ ᱥᱮ ᱢᱟᱨᱟᱝ ᱵᱟ ᱛᱟᱹᱠᱤᱱ ᱡᱟᱦᱟᱸᱴᱟᱜ ᱜᱮ ᱢᱮᱱᱟᱜ ᱠᱤᱱ, ᱩᱱᱠᱤᱱᱤᱧ ᱦᱚᱦᱚ ᱟᱹᱠᱤᱱᱟ᱾ ᱦᱮᱸ ᱫᱚ ᱦᱚᱦᱚ ᱟᱹᱜᱩ᱾ ᱦᱚᱦᱚ ᱟᱹᱠᱤᱱᱟᱹᱧ ᱛᱚ? ᱡᱟᱦᱟᱸᱭ ᱜᱮᱢ ᱦᱚᱦᱚ ᱟᱹᱜᱩ ᱠᱚ᱾ ᱦᱚᱦᱚ ᱟᱹᱠᱤᱱᱟᱹᱧ? ᱴᱷᱤᱠ ᱜᱮᱭᱟ, ᱪᱟᱞᱟᱜ ᱠᱟᱱᱟ᱾ ᱦᱚᱦᱚ ᱟᱹᱜᱩ ᱞᱮ᱾ ᱟᱹᱰᱤ ᱟᱞᱜᱟ ᱵᱚᱞᱮ ᱨᱚᱲ ᱜᱚᱫ ᱠᱮᱫᱟ᱾ ᱵᱟᱹᱜᱤ ᱢᱤᱭᱟᱹᱧ, ᱚᱱᱛᱮᱧ ᱦᱮᱡ ᱠᱟᱱᱟ, ᱵᱟᱹᱜᱤᱧᱟᱹ ᱵᱚᱞᱮ᱾ ᱟᱞᱜᱟ ᱵᱟᱠᱷᱟᱡ ᱫᱚ ᱪᱮᱫ? ᱟᱢ ᱜᱮ ᱚᱱᱠᱟᱢ ᱠᱟᱹᱢᱤᱭᱮᱫᱟ᱾ ᱪᱟᱞᱟᱜ ᱠᱟᱹᱱᱟᱹᱧ, ᱦᱚᱦᱚ ᱟᱹᱜᱩᱭᱮᱫᱮ ᱠᱟᱹᱱᱟᱹᱧ᱾ ᱪᱟᱞᱟᱜ ᱢᱮ᱾ ᱱᱤᱛ ᱤᱧ ᱪᱟᱞᱟᱜ, ᱱᱤᱛ, ᱱᱤᱛ, ᱱᱤᱛ᱾ ᱪᱟᱞᱟᱜ ᱢᱮ ᱫᱩ᱾ ᱪᱮᱫ ᱤᱧ ᱢᱮᱱᱟ ᱢᱟᱨᱟᱝ ᱵᱟ? ᱤᱱᱟᱹᱜ ᱢᱩᱥᱠᱤᱞ᱾ ᱮᱠᱫᱚᱢ ᱵᱟᱹᱦᱩ ᱵᱟᱝ᱾ ᱮᱱᱛᱮ ᱜᱚ, ᱮᱠᱫᱚᱢᱮᱢ ᱟᱞᱟ ᱪᱟᱵᱟ ᱟᱠᱟᱫᱮᱭᱟ᱾ ᱟᱪᱪᱷᱟ, ᱫᱮᱞᱟ, ᱫᱮᱞᱟ, ᱤᱧ ᱪᱟᱞᱟᱜ ᱠᱟᱱᱟ, ᱡᱚᱛᱚ ᱡᱩᱛᱩᱜᱼᱟ, ᱡᱚᱛᱚ ᱡᱩᱛᱩᱜᱼᱟ᱾ ᱵᱟᱹᱦᱩ ᱚᱱᱠᱟᱧ ᱵᱩᱡᱷᱟᱹᱣᱟᱭ ᱠᱟᱱᱟ, ᱟᱨ ᱚᱱᱠᱟᱱ ᱠᱟᱛᱷᱟ ᱤᱧ ᱴᱷᱮᱡ ᱢᱮᱱᱟᱜᱼᱟ, ᱮᱠᱫᱚᱢ ᱟᱢ ᱜᱚᱜᱚ ᱫᱚ ᱛᱟᱭᱚᱢ ᱛᱮ ᱛᱚᱣᱟ ᱫᱟᱨᱮ ᱞᱮᱠᱟ ᱜᱮ ᱫᱚᱦᱚᱭᱮᱭᱟ, ᱩᱱᱤ ᱡᱚᱛᱚᱱᱮᱭᱟᱭ᱾ ᱤᱧ ᱴᱷᱮᱱ ᱚᱱᱠᱟᱱᱟᱜ ᱢᱮᱱᱟᱜᱼᱟ, ᱪᱟᱞᱟᱜ ᱠᱟᱱᱟ ᱞᱟᱝ, ᱫᱮᱞᱟ᱾ ᱧᱮᱞ ᱢᱮ᱾ ᱵᱟᱹᱦᱩ᱾ ᱦᱮᱸ, ᱢᱟᱨᱟᱝ ᱵᱟ, ᱨᱚᱲ ᱵᱮᱱ᱾ ᱪᱮᱫ ᱵᱮᱱ ᱪᱤᱠᱟᱹᱜ ᱠᱟᱱᱟ ᱦᱟᱱᱦᱟᱨ ᱵᱮᱱ ᱛᱟᱵᱮᱱ ᱫᱚ? ᱪᱮᱫ ᱵᱮᱱ ᱡᱷᱚᱜᱽᱲᱟᱜ ᱠᱟᱱᱟ? ᱪᱮᱫ ᱞᱤᱧ ᱡᱷᱚᱜᱽᱲᱟᱜᱼᱟ, ᱡᱷᱚᱜᱽᱲᱟ ᱫᱚ ᱢᱟᱨᱟᱝ ᱵᱟ᱾ ᱟᱹᱞᱤᱧ ᱫᱚ ᱠᱷᱮᱛ ᱛᱮᱞᱤᱧ ᱪᱟᱞᱟᱣ ᱞᱮᱱᱟ᱾ ᱟᱫᱚ ᱫᱟᱠᱟᱭ ᱡᱚᱡᱚᱢ ᱠᱟᱱ ᱛᱟᱦᱮᱱᱟ, ᱟᱫᱚ ᱚᱱᱟ ᱜᱮᱞᱤᱧ ᱢᱮᱱ ᱵᱟᱲᱟ ᱟᱫᱮᱭᱟ᱾ ᱟᱪᱪᱷᱟ, ᱟᱵᱮᱱ ᱫᱚ ᱠᱷᱮᱛ ᱛᱮᱵᱮᱱ ᱪᱟᱞᱟᱣ ᱞᱮᱱᱟ ᱟᱨ ᱦᱟᱱᱦᱟᱨ ᱵᱮᱱ ᱫᱚ ᱫᱟᱠᱟᱭ ᱡᱚᱡᱚᱢ ᱠᱟᱱ ᱛᱟᱦᱮᱱᱟ᱾ ᱢᱮᱱ ᱥᱩᱢᱩᱝ ᱫᱚ ᱵᱟᱝ ᱢᱟᱨᱟᱝ ᱵᱟ, ᱩᱱᱤ ᱡᱟᱦᱟᱸ ᱨᱮ ᱡᱚᱢᱮᱫ ᱛᱟᱦᱮᱱᱟᱭ ᱵᱟᱝ, ᱦᱟᱯᱮ, ᱚᱱᱟ ᱦᱟᱯᱮ, ᱦᱚᱸ ᱦᱟᱯᱮ, ᱜᱮᱱ ᱞᱮᱠᱟ ᱛᱷᱤᱭᱟᱹ ᱚᱴᱟᱝ ᱜᱮᱱ ᱞᱮᱠᱟ᱾ ᱤᱧ ᱫᱚ ᱵᱟᱹᱧ ᱢᱟᱱᱟᱣᱟ ᱚᱱᱟ ᱠᱟᱛᱷᱟ ᱫᱚ᱾ ᱦᱟᱯᱮ, ᱦᱟᱯᱮ᱾ ᱟᱪᱪᱷᱟ᱾ ᱤᱧ ᱫᱚ ᱞᱟᱹᱭ ᱠᱟᱱᱟ, ᱚᱱᱟ ᱠᱟᱛᱷᱟ ᱜᱤᱧ ᱞᱟᱹᱭ ᱮᱫᱟ ᱤᱧ ᱫᱚ᱾ ᱟᱢ ᱜᱚᱜᱚᱭ ᱞᱟᱹᱭᱟᱢ ᱠᱟᱱᱟ ᱵᱚᱞᱮ ᱫᱟᱠᱟᱭ ᱛᱷᱤᱭᱟᱹ ᱚᱴᱟᱝ ᱠᱮᱫ ᱛᱟᱭᱟ? ᱦᱮᱸ᱾ ᱟᱪᱪᱷᱟ᱾ ᱛᱷᱤᱭᱟᱹ ᱚᱴᱟᱝ ᱠᱟᱜ ᱛᱟᱭᱟ ᱟᱵᱮᱱ ᱵᱟᱹᱦᱩ? ᱦᱮᱸ᱾ ᱛᱚᱵᱮ, ᱟᱹᱞᱤᱧ ᱢᱟᱨᱟᱝ ᱵᱟ ᱤᱧ ᱮᱲᱮ ᱠᱟᱛᱷᱟᱧ ᱨᱚᱲᱟ? ᱟᱪᱪᱷᱟ, ᱴᱷᱤᱠ ᱜᱮᱭᱟ, ᱱᱚᱣᱟ ᱵᱮᱱ ᱜᱚᱰᱟᱜ ᱠᱟᱱᱟ, ᱛᱷᱤᱭᱟᱹ ᱚᱴᱟᱝ ᱠᱟᱜ ᱛᱟᱭᱟ ᱵᱮᱱ ᱦᱟᱱᱦᱟᱨ ᱵᱮᱱ ᱨᱮᱱᱟᱜ ᱫᱟᱠᱟ᱾ ᱦᱮᱡ ᱠᱟᱱᱟ ᱵᱮᱱ ᱥᱮ ᱵᱟᱝ? ᱢᱟᱥᱮ ᱢᱮᱱ ᱢᱮ, ᱢᱟ ᱢᱮᱱ ᱢᱮ᱾ ᱢᱮᱱ ᱢᱮ᱾ ᱩᱱᱤ ᱫᱚ ᱟᱹᱣᱲᱤᱱᱟᱜ ᱛᱮ ᱞᱟᱹᱭ ᱫᱟ ᱛᱷᱤᱭᱟᱹ ᱚᱴᱟᱝ, ᱚᱱᱟ ᱛᱮᱜᱮ ᱞᱤᱧ ᱢᱮᱱᱫᱟ, ᱦᱮᱸ᱾ ᱚ, ᱟᱹᱣᱲᱤᱱᱟᱜ ᱛᱮ? ᱪᱮᱫ ᱵᱟᱠᱷᱟᱡ ᱫᱚ? ᱚ, ᱟᱹᱣᱲᱤᱱᱟᱜ ᱛᱮᱜᱮ ᱱᱤᱭᱟᱹ ᱨᱟᱸᱜᱟᱣ ᱠᱟᱱᱟ᱾ ᱵᱟᱹᱦᱩ, ᱛᱚᱵᱮ ᱪᱮᱫ ᱞᱮᱠᱟ ᱪᱚᱭ ᱞᱟᱹᱭ ᱠᱟᱜ ᱢᱮ ᱟᱢ ᱫᱚ᱾ ᱟᱢ ᱛᱚᱵᱮ ᱦᱟᱱᱦᱟᱨ ᱵᱮᱱ ᱫᱚ ᱟᱹᱣᱲᱤᱭᱟᱜ ᱛᱮ ᱞᱟᱹᱭᱮᱫ ᱠᱟᱱᱟ ᱵᱚᱞᱮ, ᱛᱷᱟᱹᱭᱟᱹ ᱚᱴᱟᱝ ᱠᱟᱜ ᱛᱟᱭᱟ ᱵᱮᱱ ᱫᱟᱠᱟ, ᱵᱟᱝ? ᱟᱹᱞᱤᱧ ᱫᱚ ᱵᱟᱹᱞᱤᱧ ᱛᱷᱟᱹᱭᱟᱹ ᱚᱴᱟᱝ ᱠᱟᱜ ᱛᱟᱭᱟ ᱫᱟᱠᱟ ᱫᱚ᱾ ᱵᱟᱵᱮᱱ ᱛᱷᱟᱹᱭᱟᱹ ᱚᱴᱟᱝ ᱠᱟᱜ ᱛᱟᱭᱟ? ᱵᱟ᱾ ᱟᱪᱪᱷᱟ, ᱦᱟᱱᱦᱟᱨ ᱵᱮᱱ ᱞᱤᱧ ᱦᱚᱦᱚᱣᱟᱭᱟ ᱥᱮ ᱵᱟᱹᱞᱤᱧ ᱦᱚᱦᱚᱣᱟᱭᱟ, ᱚᱱᱟ ᱫᱚ ᱟᱹᱞᱤᱧ ᱞᱤᱧ ᱵᱟᱰᱟᱭ ᱠᱟᱱᱟ᱾ ᱟᱵᱮᱱ ᱵᱮᱱ ᱢᱮᱱᱫᱟ ᱵᱟᱹᱞᱤᱧ ᱛᱷᱟᱹᱭᱟᱹ ᱚᱴᱟᱝ ᱠᱟᱜ ᱛᱟᱭᱟ ᱫᱟᱠᱟ᱾ ᱟᱫᱚ ᱟᱵᱮᱱᱟᱜ ᱠᱟᱛᱷᱟ ᱦᱚᱸᱞᱤᱧ ᱯᱟᱹᱛᱭᱟᱹᱜ ᱠᱟᱱᱟ, ᱫᱟᱠᱟ ᱦᱟᱱᱦᱟᱨ ᱵᱮᱱᱟᱜ ᱵᱟᱵᱮᱱ ᱛᱷᱟᱹᱭᱟᱹ ᱚᱴᱟᱝ ᱠᱟᱜ ᱛᱟᱭᱟ, ᱚᱱᱟ ᱟᱵᱮᱱ ᱫᱚ ᱚᱱᱟ ᱠᱟᱛᱷᱟ ᱞᱤᱧ ᱯᱟᱹᱛᱭᱟᱹᱜ ᱠᱟᱱᱟ᱾ ᱟᱫᱚ ᱦᱟᱱᱦᱟᱨ ᱵᱮᱱ ᱫᱚ ᱟᱡ ᱫᱟᱲᱮ ᱞᱮᱠᱟᱭ ᱨᱚᱲᱟ, ᱢᱮᱱᱟ, "ᱦᱮᱸ, ᱛᱷᱟᱹᱭᱟᱹ ᱚᱴᱟᱝ ᱠᱟᱜ ᱛᱟᱹᱞᱤᱧᱟ᱾" ᱟᱨ ᱟᱢ ᱫᱚ ᱟᱢ ᱞᱮᱠᱟᱢ ᱨᱚᱲᱟ᱾ ᱟᱵᱮᱱ ᱵᱮᱱ ᱢᱮᱱᱟ, "ᱵᱟᱹᱞᱤᱧ ᱛᱷᱟᱹᱭᱟᱹ ᱚᱴᱟᱝ ᱠᱟᱜ ᱛᱟᱭᱟ᱾" ᱟᱫᱚ ᱚᱠᱚᱭᱟᱜ ᱠᱟᱛᱷᱟ ᱦᱩᱭᱩᱜᱼᱟ? ᱜᱚᱦᱟ ᱢᱟ ᱵᱟᱹᱱᱩᱜ, ᱦᱟᱯᱮ, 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 ᱢᱟᱨᱟᱝ ᱠᱚᱲᱟ, ᱟᱸᱡᱚᱢ ᱞᱮᱢ᱾ ᱜᱚᱦᱟ ᱢᱟ ᱵᱟᱹᱱᱩᱜ ᱠᱚ, ᱟᱵᱮᱱ ᱫᱚᱵᱮᱱ ᱢᱮᱱᱟ, "ᱵᱟᱹᱞᱤᱧ ᱛᱷᱟᱹᱭᱟᱹ ᱚᱴᱟᱝ ᱠᱟᱜ ᱛᱟᱭᱟ", ᱟᱨ ᱩᱱᱤ ᱫᱚᱭ ᱢᱮᱱᱟ, "ᱛᱷᱟᱹᱭᱟᱹ ᱚᱴᱟᱝ᱾" ᱟᱫᱚ ᱟᱸᱡᱚᱢ ᱵᱮᱱ᱾ ᱦᱤᱡᱩᱜ ᱢᱮ ᱥᱮ᱾ ᱦᱟᱯᱮ, ᱱᱚᱜᱼᱚᱭ ᱱᱚᱰᱮ ᱢᱮᱱᱟᱭᱟ, ᱜᱚᱜᱚ ᱱᱚᱰᱮ ᱢᱮᱱᱟᱭᱟ, ᱜᱚᱜᱚ ᱱᱚᱰᱮ ᱱᱟᱦᱟᱜ ᱞᱟᱹᱭᱟ᱾ ᱱᱚᱜᱼᱚᱭ ᱜᱚᱜᱚ ᱱᱚᱰᱮ ᱢᱮᱱᱟᱭᱟ᱾ ᱜᱚᱜᱚ ᱫᱚ ᱢᱟᱨᱟᱝ ᱠᱚᱲᱟ, ᱟᱸᱡᱚᱢ ᱢᱮ, ᱤᱧ ᱫᱚ ᱚᱱᱮ ᱯᱮ ᱚᱲᱟᱜ ᱧᱚᱜ ᱟᱠᱟᱫ, ᱚᱸᱰᱮ ᱜᱤᱧ ᱪᱟᱞᱟᱣ ᱠᱟᱱ ᱛᱟᱦᱮᱱᱟ, ᱢᱤᱫᱴᱟᱝ ᱜᱩᱰᱩᱭ ᱜᱮᱞᱮᱡ ᱠᱟᱜ ᱛᱟᱦᱮᱸ ᱠᱟᱱᱟ, ᱚᱱᱟᱧ ᱧᱮᱞᱮᱫ ᱠᱟᱱ ᱛᱟᱦᱮᱸ ᱠᱟᱱᱟ᱾ ᱚᱸᱰᱮ ᱪᱟᱞᱟᱣ ᱚᱠᱛᱮ ᱨᱮᱜᱮ ᱵᱟᱹᱦᱩ ᱫᱚ ᱠᱟᱹᱢᱤ ᱠᱷᱚᱱᱮ ᱦᱮᱡ ᱮᱱᱟ ᱟᱨ ᱟᱢ ᱜᱚᱜᱚ ᱫᱚ ᱫᱟᱠᱟᱭ ᱡᱚᱡᱚᱢ ᱠᱟᱱ ᱛᱟᱦᱮᱸ ᱠᱟᱱᱟ᱾ ᱟᱫᱚ ᱠᱟᱹᱢᱩᱧ ᱟᱸᱡᱚᱢ ᱠᱮᱫ ᱠᱷᱟᱱ ᱛᱩᱨᱟᱹᱛ ᱜᱮ ᱱᱚᱣᱟ ᱠᱮᱢᱮᱨᱟᱧ ᱡᱷᱤᱡ ᱠᱮᱫᱟ ᱟᱨᱤᱧ ᱵᱷᱤᱰᱤᱭᱳ ᱠᱮᱢᱮᱨᱟᱭᱮᱫ ᱠᱟᱱ ᱛᱟᱦᱮᱱᱟ᱾ ᱦᱟᱯᱮ ᱧᱮᱞ ᱞᱮᱢ ᱱᱟᱦᱟᱜ᱾ ᱚᱠᱟᱨᱮ ᱧᱮᱞ ᱞᱮᱜᱮ? ᱦᱮᱸ, ᱦᱮᱸ᱾ ᱟᱫᱚ ᱵᱷᱤᱰᱤᱭᱳ ᱠᱮᱢᱮᱨᱟᱭᱮᱫ ᱠᱟᱱ ᱛᱟᱦᱮᱸ ᱠᱟᱹᱱᱟᱹᱧ᱾ ᱟᱫᱚ ᱵᱟᱹᱦᱩ ᱫᱚ ᱚᱱᱛᱮ ᱠᱷᱚᱱᱮ ᱦᱮᱡ ᱮᱱᱟ ᱟᱨ ᱱᱚᱣᱟ ᱨᱮᱜᱮ ᱛᱷᱟᱹᱭᱟᱹ ᱚᱴᱟᱝ ᱠᱟᱜ ᱛᱟᱭᱟ ᱥᱮ ᱵᱟᱭ ᱛᱷᱟᱹᱭᱟᱹ ᱚᱴᱟᱝ ᱠᱟᱜ ᱛᱟᱭᱟ, ᱡᱚᱛᱚ ᱥᱟᱹᱵᱩᱛ ᱫᱚ ᱱᱚᱣᱟ ᱨᱮ ᱢᱮᱱᱟᱜᱼᱟ᱾ ᱵᱟᱹᱦᱩ, ᱢᱟ ᱞᱟᱹᱭ ᱵᱮᱱ, ᱱᱚᱣᱟ ᱥᱟᱹᱵᱩᱛ ᱢᱮᱱᱟᱜᱼᱟ, ᱛᱷᱟᱹᱭᱟᱹ ᱚᱴᱟᱝ ᱠᱟᱜ ᱛᱟᱭᱟ ᱵᱮᱱ ᱥᱮ ᱵᱟᱝ? ᱥᱮ ᱞᱤᱧ ᱧᱮᱞ ᱦᱚᱪᱚᱭᱮᱭᱟ ᱢᱟᱨᱟᱝ ᱠᱚᱲᱟ ᱦᱚᱸ? ᱥᱮ ᱪᱮᱫ ᱞᱮᱠᱟ? ᱫᱮᱱ ᱧᱮᱞ ᱦᱚᱪᱚᱭ ᱫᱮᱥᱮ᱾ ᱵᱟᱝ, ᱪᱮᱫ ᱵᱮᱱ ᱢᱮᱱᱫᱟ ᱵᱟᱹᱦᱩ? ᱛᱷᱟᱹᱭᱟᱹ ᱚᱴᱟᱝ ᱠᱟᱜ ᱛᱟᱭᱟ ᱵᱮᱱ ᱥᱮ ᱵᱟᱝ? ᱱᱚᱣᱟ ᱨᱮ ᱦᱟᱱᱦᱟᱨ ᱢᱮᱱᱟᱜ ᱥᱟᱹᱵᱩᱛ ᱟᱨ ᱟᱵᱮᱱᱟᱜ ᱥᱟᱹᱵᱩᱛ ᱢᱮᱱᱟᱜᱼᱟ᱾ ᱮ ᱢᱟᱨᱟᱝᱵᱟ, ᱟᱫᱚ ᱩᱱᱟᱹᱜ ᱫᱷᱟᱹᱵᱤᱡ ᱫᱚ ᱟᱞᱚᱵᱮᱱ ᱤᱭᱟᱹᱭᱤᱧᱟᱹ, ᱵᱚᱫᱱᱟᱢ ᱞᱤᱧᱟᱹ᱾ ᱟᱛᱳ ᱠᱚᱨᱮᱱ ᱦᱚᱲ ᱠᱚ ᱵᱟᱲᱟᱭ ᱞᱮᱠᱷᱟᱡ ᱫᱚ ᱪᱮᱫ ᱠᱚ ᱢᱮᱛᱟᱣ ᱞᱤᱧᱟᱹ? ᱮ ᱢᱟᱨᱟᱝᱵᱟ, ᱥᱤᱫᱷᱟᱹ ᱥᱤᱫᱷᱟᱹ ᱞᱤᱧ ᱞᱟᱹᱭᱫᱟ, ᱛᱷᱟᱹᱭᱟᱹ ᱫᱚᱞᱤᱧ ᱛᱷᱟᱹᱭᱟᱹ ᱚᱴᱟᱝ ᱠᱟᱜ ᱛᱟᱭ᱾ ᱦᱳᱭ᱾ ᱥᱟᱨᱟ ᱫᱤᱱ ᱮᱱᱛᱮ ᱨᱚᱨᱚᱲ ᱛᱮᱜᱮ ᱛᱟᱦᱮᱱᱟ᱾ ᱦᱳᱭ᱾ ᱥᱮᱛᱟᱜ ᱠᱷᱚᱱ ᱞᱚᱠᱚᱜ ᱞᱚᱠᱚᱜ᱾ ᱦᱟᱯᱮ, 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 ᱢᱟᱨᱟᱝ ᱠᱚᱲᱟ, ᱵᱟᱹᱭᱥᱤ ᱛᱟᱞᱟᱨᱮ ᱵᱟᱠᱚ ᱚᱱᱠᱟᱜᱼᱟ, ᱵᱟᱝ? ᱛᱚᱵᱮ ᱪᱮᱫ ᱞᱟᱹᱜᱤᱫ ᱵᱮᱱ ᱦᱚᱦᱚ ᱟᱠᱟᱫᱤᱧᱟ? ᱚᱱᱮ ᱟᱵᱮᱱ ᱥᱟᱨᱟ ᱫᱤᱱ ᱨᱚᱨᱚᱲ ᱛᱮᱜᱮ ᱛᱟᱦᱮᱱᱟᱭ᱾ ᱜᱚᱜᱚ ᱛᱟᱠᱚ ᱫᱚᱠᱚ ᱨᱚᱲ, ᱜᱚᱜᱚ ᱛᱟᱠᱚ ᱫᱚᱠᱚ ᱚᱱᱟ ᱛᱮᱜᱮ ᱞᱤᱧ ᱛᱷᱟᱹᱭᱟᱹ ᱚᱴᱟᱝ ᱠᱮᱫ ᱛᱟᱭᱟ᱾ ᱢᱤᱫ ᱨᱚᱠᱚᱢ ᱵᱟᱭ ᱨᱚᱲ, ᱫᱚ ᱵᱟᱭ ᱨᱚᱲ ᱮᱱᱟ᱾ ᱦᱟᱯᱮ, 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 ᱟᱞᱚ, ᱟᱞᱚ ᱥᱮ ᱢᱟᱨᱟᱝ ᱠᱚᱲᱟ᱾ ᱟᱫᱚ ᱜᱚᱜᱚ ᱛᱟᱠᱚ ᱫᱚ ᱵᱟᱹᱦᱩ ᱪᱟᱸᱫᱚ ᱵᱟᱨᱟᱵᱟᱨᱤ ᱦᱚᱲ ᱠᱟᱱᱟ ᱠᱚ᱾ ᱩᱱᱤ ᱱᱤᱭᱟᱹ ᱛᱮᱜᱮ ᱱᱚᱣᱟ ᱚᱲᱟᱜ ᱨᱮᱵᱮᱱ ᱵᱚᱞᱚ ᱟᱠᱟᱱᱟ᱾ ᱜᱚᱜᱚ ᱵᱮᱱ ᱥᱮᱣᱟ ᱡᱚᱛᱚᱱ ᱞᱮᱠᱷᱟᱡ ᱱᱚᱣᱟ ᱫᱷᱟᱹᱨᱛᱤ ᱨᱮ ᱟᱵᱮᱱ ᱟᱹᱰᱤ ᱫᱤᱱ ᱵᱮᱱ ᱡᱚ ᱵᱟᱦᱟᱜᱼᱟ, ᱟᱹᱰᱤ ᱫᱤᱱ ᱢᱚᱡᱽ ᱵᱮᱱ ᱛᱟᱦᱮᱱᱟ, ᱟᱵᱮᱱ ᱨᱮᱱ ᱦᱚᱯᱚᱱ ᱠᱚᱨᱮᱱ ᱦᱚᱯᱚᱱ ᱠᱚᱵᱮᱱ ᱧᱮᱞ ᱠᱚᱣᱟ᱾ ᱚᱱᱠᱟ ᱠᱚ ᱢᱮᱱᱟ ᱥᱮᱫᱟᱭ ᱦᱟᱲᱟᱢ ᱠᱚ, ᱡᱮ ᱜᱚᱜᱚ ᱵᱟᱵᱟ ᱥᱮᱣᱟ ᱫᱮᱣᱟ ᱫᱚ ᱚᱱᱟ ᱠᱟᱱ ᱜᱮᱭᱟ ᱢᱟᱨᱟᱝ ᱫᱷᱚᱨᱚᱢ ᱫᱚ᱾ ᱜᱚᱜᱚ ᱵᱟᱵᱟ ᱡᱩᱫᱤ ᱵᱟᱢ ᱥᱮᱣᱟ ᱫᱮᱣᱟᱭᱟ, ᱡᱟᱦᱟᱸ ᱛᱮᱜᱮᱢ ᱪᱟᱞᱟᱜ, ᱡᱟᱦᱟᱸ ᱞᱮᱠᱟ ᱜᱮ ᱫᱷᱚᱨᱚᱢ ᱢᱮ, ᱡᱟᱦᱟᱸ ᱞᱮᱠᱟ ᱜᱮ ᱡᱟᱦᱟᱸ ᱞᱮᱠᱟᱭ ᱢᱮ, ᱜᱚᱜᱚ ᱵᱟᱵᱟᱢ ᱵᱟᱢ ᱥᱮᱣᱟ ᱫᱮᱣᱟᱭ ᱠᱷᱟᱡ ᱫᱷᱚᱨᱚᱢ ᱜᱮ ᱵᱟᱝ ᱦᱩᱭᱩᱜᱼᱟ᱾ ᱜᱚᱜᱚ ᱵᱟᱵᱟᱢ ᱥᱮᱣᱟ ᱫᱮᱣᱟᱭᱟ, ᱚᱱᱟ ᱠᱟᱱ ᱜᱮᱭᱟ ᱡᱚᱛᱚ ᱠᱷᱚᱱ ᱢᱟᱨᱟᱝ ᱫᱷᱚᱨᱚᱢ ᱫᱚ᱾ ᱟᱢ ᱜᱚᱜᱚ ᱥᱮ ᱟᱢ ᱵᱟᱵᱟ ᱨᱮᱸᱜᱮᱡ ᱛᱮ ᱱᱚᱰᱮᱢ ᱫᱚᱦᱚ ᱟᱠᱟᱫᱮᱭᱟ ᱟᱨ ᱟᱢ ᱫᱚ ᱦᱟᱸᱰᱮ ᱠᱟᱡᱟᱠᱮᱢ ᱥᱮᱣᱟᱭᱮᱫᱟ᱾ ᱵᱟᱹᱵᱩ, ᱱᱚᱣᱟ ᱫᱚ ᱥᱮᱣᱟ ᱵᱟᱠᱚ ᱢᱮᱛᱟᱜᱼᱟ, ᱱᱚᱣᱟ ᱫᱚ ᱫᱷᱚᱨᱚᱢ ᱵᱟᱠᱚ ᱢᱮᱛᱟᱜᱼᱟ᱾ ᱢᱟᱨᱟᱝ ᱫᱷᱚᱨᱚᱢ ᱫᱚ ᱠᱟᱱᱟ ᱜᱚᱜᱚ ᱵᱟᱵᱟ ᱥᱮᱣᱟ ᱫᱮᱣᱟ, ᱜᱚᱜᱚ ᱵᱟᱵᱟ ᱡᱚᱛᱚᱱ ᱠᱚ, ᱚᱱᱟ ᱠᱟᱱᱟ ᱢᱟᱨᱟᱝ ᱫᱷᱚᱨᱚᱢ᱾ ᱛᱤᱦᱤᱧ ᱠᱷᱚᱱ ᱵᱟᱹᱦᱩ, ᱩᱱᱤ ᱚᱠᱚᱭᱴᱟᱜ ᱦᱟᱱᱦᱟᱨ ᱵᱮᱱ ᱟᱵᱮᱱᱮ ᱟᱛᱟᱝ ᱟᱫᱮᱨ ᱟᱠᱟᱫ ᱵᱮᱱ, ᱚᱠᱟᱴᱟᱜ ᱛᱤ ᱛᱮ ᱟᱛᱟᱝ ᱟᱫᱮᱨ ᱟᱠᱟᱫ ᱵᱮᱱ, ᱚᱱᱟ ᱛᱤ ᱨᱮᱭᱟᱜ ᱫᱟᱠᱟ ᱵᱮᱱ ᱛᱷᱟᱹᱭᱟᱹ ᱦᱤᱨᱤᱡ ᱠᱮᱫ ᱛᱟᱭᱟ, ᱱᱚᱣᱟ ᱫᱚ ᱵᱷᱟᱹᱜᱤ ᱵᱮᱱ ᱠᱟᱹᱢᱤ ᱠᱟᱫᱟ? ᱚᱸᱰᱮ ᱜᱮ ᱟᱢ ᱪᱟᱞᱟᱜ ᱠᱟᱱᱟ᱾ ᱱᱚᱣᱟ ᱫᱚ ᱟᱹᱰᱤ ᱢᱟᱨᱟᱝ ᱞᱤᱧ ᱜᱟᱹᱞᱛᱤ ᱠᱮᱫᱟ᱾ ᱢᱟᱨᱟᱝ ᱤᱭᱟᱹ ᱴᱷᱮᱡ ᱫᱚ ᱩᱯᱟᱹᱥ ᱦᱚᱪᱚᱭ ᱡᱚᱢ ᱵᱟᱢ ᱡᱚᱢ ᱦᱚᱪᱚᱣᱟᱹᱧᱟ᱾ ᱢᱟ ᱧᱮᱞ ᱵᱮᱱ, ᱩᱱᱤ ᱩᱱᱟᱹᱜ ᱵᱮᱱ ᱫᱷᱚᱨᱚᱢᱟ, ᱩᱯᱟᱹᱥ ᱵᱟᱲᱟᱭᱟ ᱵᱮᱱ᱾ ᱩᱯᱟᱹᱥ ᱦᱚᱪᱚᱭ ᱢᱮ᱾ ᱪᱤᱞᱤ ᱠᱚ ᱫᱟᱲᱮ ᱵᱮᱱ ᱟᱹᱜᱩ ᱠᱚᱣᱟ, ᱦᱟᱱᱟ ᱱᱟᱣᱟ ᱫᱟᱲᱮ᱾ ᱵᱟᱝ, ᱱᱚᱣᱟ ᱫᱚ ᱵᱟᱭ ᱠᱟᱢᱟ᱾ ᱟᱢ ᱨᱮᱱ ᱦᱟᱱᱦᱟᱨ ᱨᱮᱭᱟᱜ ᱛᱤ ᱠᱷᱚᱱ ᱫᱟᱠᱟᱢ ᱛᱷᱟᱹᱭᱟᱹ ᱚᱴᱟᱝ ᱠᱟᱛᱟᱭᱟ᱾ ᱟᱨ ᱡᱟᱦᱟᱱᱟᱜ ᱮᱢ ᱫᱷᱚᱨᱚᱢᱟ, ᱫᱷᱚᱨᱚᱢ ᱦᱩᱭᱩᱜᱼᱟ? ᱢᱟᱨᱟᱝᱵᱟ, ᱩᱱᱟᱹᱜ ᱫᱤᱱᱮ ᱩᱯᱟᱹᱥ ᱦᱚᱪᱚ ᱠᱤᱫᱤᱧᱟ, ᱩᱱᱟᱹᱜ ᱫᱤᱱ ᱞᱮ ᱫᱮᱵᱟ ᱥᱮᱵᱟ ᱠᱮᱫᱟᱞᱮ, ᱟᱨ ᱱᱤᱛ ᱫᱷᱟᱹᱵᱤᱡ ᱛᱮ ᱥᱩᱠ ᱦᱚᱸ ᱵᱟᱹᱱᱩᱜ ᱞᱮᱭᱟ᱾ ᱥᱩᱠ ᱫᱚ ᱱᱚᱣᱟ ᱜᱮ, ᱜᱚᱜᱚᱣᱟᱜ ᱫᱟᱠᱟ ᱛᱷᱟᱹᱭᱟᱹ ᱜᱤᱰᱤ, ᱜᱚᱜᱚ ᱫᱟᱠᱟ ᱵᱟᱝ ᱮᱢᱟᱣᱟᱭ, ᱨᱩᱣᱟᱹ ᱚᱠᱛᱮ ᱨᱮ ᱵᱟᱢ ᱡᱚᱛᱚᱱᱮ, ᱪᱤᱠᱟᱹᱛᱮ ᱥᱩᱠᱮᱢ ᱛᱟᱦᱮᱱᱟ? ᱟᱨᱮᱢ ᱢᱮᱱᱟ ᱥᱩᱠᱤᱧ ᱡᱚᱢᱟ, ᱵᱟᱝ ᱦᱩᱭᱩᱜᱼᱟ᱾ ᱛᱮᱦᱮᱧ ᱫᱚ ᱚᱠᱚᱭ ᱴᱷᱮᱡ ᱵᱟᱹᱧ ᱪᱟᱞᱟᱜᱼᱟ ᱛᱮᱦᱮᱧ ᱫᱚ᱾ ᱵᱟᱝ, ᱟᱫᱚ ᱡᱟ ᱦᱩᱭ ᱨᱮᱭᱟᱜ ᱢᱟ ᱦᱩᱭᱮᱱ, ᱛᱮᱦᱮᱧ ᱠᱷᱚᱱ ᱚᱱᱠᱟ ᱵᱟᱹᱲᱤᱡ ᱟᱞᱚᱵᱮᱱ ᱠᱟᱹᱢᱤᱭᱟ᱾ ᱜᱚᱜᱚ ᱫᱚ ᱛᱤᱱᱟᱹᱜ ᱫᱟᱠᱟ ᱡᱚᱢᱟ, ᱱᱤᱱᱟᱹᱜ ᱫᱟᱠᱟ ᱡᱚᱢᱟ, ᱟᱨ ᱮᱢᱟᱣᱟᱭ ᱵᱮᱱ, ᱡᱚᱛᱚᱱᱮ ᱵᱮᱱ, ᱜᱤᱫᱽᱨᱟᱹ ᱞᱮᱠᱟᱱ ᱦᱚᱲ ᱠᱟᱱᱟ ᱠᱚ᱾ ᱛᱚᱵᱮ ᱜᱤᱫᱽᱨᱟᱹ ᱞᱮᱠᱟᱱ ᱦᱚᱲ ᱠᱟᱱᱟ ᱠᱚ ᱜᱚᱜᱚ ᱫᱚ᱾ ᱮᱢᱟᱣᱟᱭ ᱵᱮᱱ ᱫᱟᱠᱟ ᱩᱛᱩ᱾ ᱛᱤᱱᱟᱹᱜ ᱫᱟᱠᱟ ᱡᱚᱢᱟ? ᱤᱫᱤᱭᱤᱧ ᱟᱨ ᱩᱯᱟᱹᱥ ᱟᱞᱚᱢ ᱩᱯᱟᱹᱥ ᱛᱤᱧᱟ᱾ ᱢᱟᱨᱟᱝᱵᱟ, ᱥᱟᱹᱨᱤᱜᱮ ᱱᱚᱣᱟ ᱫᱚ ᱟᱹᱞᱤᱧᱟᱜ ᱵᱷᱩᱞ ᱠᱟᱱᱟ ᱢᱟᱨᱟᱝᱵᱟ᱾ ᱟᱹᱰᱤ ᱢᱟᱨᱟᱝ ᱞᱤᱧ ᱵᱷᱩᱞ ᱠᱟᱫᱟ ᱟᱹᱞᱤᱧ ᱫᱚ᱾ ᱩᱱᱤᱜᱮ ᱟᱛᱟᱝ ᱟᱫᱮᱨ ᱠᱟᱜ ᱞᱤᱧᱟᱹ ᱥᱟᱹᱨᱤᱜᱮ ᱱᱚᱣᱟ ᱚᱲᱟᱜ ᱨᱮ᱾ ᱱᱤᱛ ᱨᱮᱢ ᱢᱟᱱᱟᱣ ᱠᱮᱫᱟ᱾ ᱟᱨ ᱩᱱᱤ ᱜᱮᱞᱤᱧ ᱱᱚᱜᱼᱚ ᱱᱚᱝᱠᱟᱭᱮᱫᱮ ᱠᱟᱱᱟ᱾ ᱟᱨ ᱱᱚᱣᱟ ᱫᱚ ᱴᱷᱤᱠ ᱵᱟᱹᱞᱤᱧ ᱠᱟᱹᱢᱤ ᱟᱨ ᱩᱱᱤᱭᱟᱜ ᱛᱤ ᱨᱮᱭᱟᱜ ᱫᱟᱠᱟ ᱜᱮᱵᱮᱱ ᱛᱷᱟᱹᱭᱟᱹ ᱜᱤᱰᱤ ᱠᱟᱛᱟᱭ ᱠᱟᱱᱟ᱾ ᱚᱠᱟᱴᱟᱜ ᱛᱤ ᱛᱮ ᱟᱛᱟᱝ ᱟᱫᱮᱨ ᱟᱠᱟᱫ ᱵᱮᱱ, ᱚᱱᱟ ᱛᱤ ᱨᱮᱭᱟᱜ ᱫᱟᱠᱟ ᱵᱮᱱ ᱛᱷᱟᱹᱭᱟᱹ ᱜᱤᱰᱤ ᱠᱟᱜ ᱠᱟᱱᱟ, ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱟᱨ ᱵᱮᱱ ᱢᱮᱱᱟ ᱢᱟᱨᱟᱝ ᱤᱧ ᱫᱷᱚᱨᱚᱢᱟ, ᱵᱟᱝ ᱦᱩᱭᱩᱜᱼᱟ ᱫᱷᱚᱨᱚᱢ᱾ ᱚᱱᱟ ᱤᱭᱟᱹᱛᱮ ᱜᱚᱜᱚ ᱵᱟᱵᱟ ᱫᱚᱠᱚ ᱡᱚᱛᱚᱱ ᱠᱚᱣᱟ, ᱩᱱᱠᱩ ᱫᱚ ᱪᱟᱸᱫᱚ ᱵᱟᱨᱟᱵᱟᱨ ᱦᱚᱲ ᱠᱟᱱᱟ ᱠᱚ᱾ ᱟᱨ ᱟᱵᱮᱱ ᱞᱮᱠᱟᱜᱮ ᱡᱟᱦᱟᱸᱭ ᱵᱟᱹᱦᱩ ᱠᱩᱲᱤ ᱫᱤᱥᱚᱢ ᱨᱮᱱ ᱡᱮᱢᱚᱱ ᱱᱚᱝᱠᱟ ᱟᱞᱚ ᱠᱚ ᱠᱟᱹᱢᱤ ᱢᱟ, ᱜᱚᱜᱚ ᱵᱟᱵᱟ ᱡᱮᱢᱚᱱ ᱚᱠᱛᱮ ᱨᱮ ᱡᱚᱢᱟᱜ ᱠᱚ ᱮᱢᱟ ᱠᱚ ᱢᱟ, ᱩᱱᱠᱩ ᱠᱚ ᱡᱚᱛᱚᱱ ᱠᱚᱢᱟ, ᱨᱩᱣᱟᱹ ᱦᱟᱹᱥᱩ ᱨᱮᱠᱚ ᱡᱚᱛᱚᱱ ᱠᱚᱢᱟ, ᱚᱱᱟ ᱠᱟᱱ ᱜᱮᱭᱟ ᱢᱟᱨᱟᱝ ᱫᱷᱚᱨᱚᱢ ᱫᱚ᱾ ᱟᱫᱚ ᱛᱤᱦᱤᱧ ᱠᱷᱚᱡ ᱫᱚ ᱱᱚᱝᱠᱟ ᱫᱚ ᱵᱟᱹᱞᱤᱧ ᱠᱟᱹᱢᱤᱭᱟ ᱢᱟᱨᱟᱝ᱾ ᱴᱷᱤᱠ ᱜᱮᱭᱟ ᱵᱟᱹᱦᱩ, ᱟᱫᱚ ᱢᱚᱡᱽ ᱵᱟᱹᱞᱤᱧ ᱠᱟᱹᱢᱤᱭᱟ ᱛᱤᱦᱤᱧ ᱦᱮᱸ, ᱠᱷᱚᱡ᱾ ᱟᱨ ᱟᱵᱮᱱ ᱞᱮᱠᱟ ᱜᱮ ᱡᱮᱢᱚᱱ ᱱᱚᱝᱠᱟ ᱢᱚᱱᱮ ᱠᱚ ᱟᱹᱪᱩᱨ, ᱮᱴᱟᱜ ᱵᱟᱹᱦᱩ ᱠᱩᱲᱤ ᱦᱚᱸ ᱜᱚᱜᱚ ᱵᱟᱵᱟ ᱵᱚᱱ ᱡᱚᱛᱚᱱ ᱠᱚᱢᱟ, ᱩᱱᱠᱩ ᱵᱚᱱ ᱢᱟᱱᱚᱛ ᱠᱚᱢᱟ᱾ ᱛᱚ ᱢᱟᱨᱟᱝᱵᱟ, ᱟᱹᱰᱤ ᱢᱚᱡᱽ ᱮᱢ ᱵᱩᱡᱷᱟᱹᱣ ᱠᱮᱫ ᱞᱤᱧᱟ᱾ ᱛᱚᱵᱮ ᱛᱷᱚᱲᱟ ᱜᱟᱱ ᱦᱟᱱᱠᱩ ᱦᱚᱯᱚᱱ ᱵᱟ ᱴᱷᱮᱱ ᱤᱧ ᱪᱟᱞᱟᱣ ᱦᱮᱡ ᱞᱮᱱ ᱜᱮ, ᱟᱫᱚ ᱡᱤᱨᱟᱹᱣ ᱦᱟᱛᱟᱲᱚᱜ ᱢᱮ᱾ ᱧᱮᱞ ᱢᱮ ᱢᱟᱨᱟᱝ ᱠᱚᱲᱟ, ᱱᱤᱛᱚᱜ ᱡᱩᱫᱤ ᱟᱢᱮᱢ ᱟᱹᱜᱩᱭᱟ ᱚᱱᱟ, ᱤᱧᱤᱧ ᱧᱩᱭᱟ, ᱤᱧ ᱦᱚᱸ ᱚᱱᱠᱟ ᱜᱤᱧ ᱦᱩᱭᱩᱜᱼᱟ᱾ ᱤᱧ ᱦᱚᱸ ᱚᱠᱚᱭ ᱪᱚᱧ ᱫᱟᱞᱮᱭᱟ, ᱚᱠᱚᱭ ᱪᱚᱧ ᱡᱷᱚᱜᱽᱲᱟᱭᱟ᱾ ᱟᱨᱮ, ᱚᱱᱟ ᱦᱟᱺᱰᱤ ᱧᱩ ᱠᱷᱟᱹᱛᱤᱨ ᱛᱮ ᱚᱠᱟ ᱢᱟ ᱡᱷᱚᱜᱽᱲᱟ ᱦᱩᱭᱩᱜᱼᱟ, ᱟᱨᱦᱚᱸ ᱦᱟᱺᱰᱤ ᱧᱩ ᱛᱮᱜᱮ ᱠᱚ ᱪᱟᱵᱟᱭᱟ᱾ ᱵᱟ, ᱟᱫᱚ ᱟᱞᱚᱢ ᱫᱟᱞ ᱠᱚᱣᱟ ᱦᱚᱲ ᱫᱚ᱾ ᱵᱟᱹᱧ ᱫᱟᱞ ᱦᱚᱪᱚᱭᱮᱫ ᱢᱮᱭᱟ ᱦᱚᱲ ᱫᱚ᱾ ᱵᱟᱝ, ᱜᱩᱱᱰᱟ ᱜᱟᱨᱫᱤ ᱫᱚ ᱵᱟᱹᱧ ᱵᱟᱝ, ᱟᱫᱚ ᱢᱟᱨᱟᱝ ᱠᱚᱲᱟ ᱟᱞᱚᱢ ᱧᱮᱞ ᱟᱹᱜᱩᱭᱟ᱾ ᱤᱧ ᱫᱚ ᱟᱵᱮᱱ ᱵᱮᱱ ᱵᱩᱡᱷᱟᱹᱣ ᱞᱮᱠᱷᱟᱡ ᱜᱮ ᱤᱱᱟᱹᱜᱮ ᱤᱧᱟᱹᱜ ᱫᱚ ᱵᱷᱟᱜᱮᱭᱟᱜ ᱫᱚ᱾ ᱛᱚᱵᱮ ᱫᱚ ᱢᱟᱨᱟᱝᱵᱟ, ᱢᱟ ᱛᱚᱵᱮ ᱪᱟᱞᱟᱜ ᱢᱮ, ᱛᱮᱦᱮᱧ ᱫᱚ ᱪᱮᱫ ᱦᱚᱸ ᱵᱟᱹᱧ ᱢᱮᱱᱟ᱾ ᱴᱷᱤᱠ ᱜᱮᱭᱟ᱾ ᱫᱟᱠᱟ ᱠᱚ ᱤᱥᱤᱱ ᱦᱚᱸ ᱫᱮᱨᱤ ᱧᱚᱜ ᱜᱮᱭᱟ, ᱤᱥᱤᱱᱟᱵᱚᱱ ᱛᱚᱵᱮ, ᱚᱱᱟ ᱜᱮᱵᱚᱱ ᱡᱚᱢ᱾ ᱟᱪᱪᱷᱟ, ᱴᱷᱤᱠ ᱜᱮᱭᱟ ᱵᱟᱹᱦᱩ, ᱚᱱᱮ ᱚᱱᱠᱟ ᱞᱤᱧ ᱢᱮᱱ ᱵᱟᱲᱟ ᱠᱮᱫᱟ, ᱦᱳᱭ᱾ ᱦᱮᱸ, ᱢᱟᱨᱟᱝ᱾ ᱦᱮᱸ, ᱜᱚᱜᱚ ᱫᱚ ᱡᱚᱛᱚᱱ ᱠᱚᱣᱟ ᱠᱚ, ᱦᱟᱱᱦᱟᱨ ᱜᱚᱜᱚ ᱫᱚ ᱛᱚᱣᱟ ᱫᱟᱨᱮ ᱠᱟᱱᱟ ᱠᱚ᱾ ᱢᱟᱥᱮ, ᱩᱱᱤ ᱚᱠᱟᱴᱟᱜ ᱛᱤ ᱛᱮ ᱟᱛᱟᱝ ᱟᱫᱮᱨ ᱠᱟᱜ ᱢᱮᱭᱟ, ᱚᱱᱟ ᱛᱤ ᱨᱮᱭᱟᱜ ᱫᱟᱠᱟ ᱜᱮᱢ ᱛᱷᱟᱹᱭᱟᱹ ᱦᱤᱨᱤᱡᱟ᱾ ᱢᱟᱥᱮ, ᱩᱱᱤ ᱚᱠᱟᱴᱟᱜ ᱛᱤ ᱛᱮ ᱟᱢ ᱫᱚ ᱜᱩᱲᱮ ᱟᱡᱚ ᱞᱮᱫ ᱢᱮ, ᱚᱱᱟ ᱛᱤ ᱜᱮ ᱟᱢ ᱫᱚᱢ ᱫᱟᱞ ᱛᱟᱭᱟ, ᱥᱮ ᱵᱟᱝ? ᱟᱢ ᱛᱤᱱᱟᱹᱜ ᱢᱚᱡᱽ ᱱᱟᱣᱟ ᱱᱟᱣᱟ ᱨᱮ ᱟᱡᱚᱣᱟᱜ ᱢᱮᱭᱟ, ᱪᱮ ᱩᱱᱤ ᱛᱟᱭᱚᱢ ᱛᱮ ᱵᱩᱲᱦᱤ ᱚᱠᱛᱮ ᱨᱮ ᱚᱱᱟ ᱤᱭᱟᱹ ᱟᱢᱟᱜ ᱛᱤ ᱛᱮ ᱵᱟᱢ ᱟᱡᱚᱣᱟᱭᱟ? ᱛᱚᱵᱮ? ᱦᱮᱸ, ᱩᱱᱤ ᱟᱢ ᱜᱩᱲᱮ ᱟᱡᱚᱣᱟᱜ ᱢᱮ ᱛᱟᱦᱮᱱᱟ, ᱩᱱᱟᱹᱜ ᱥᱤᱵᱤᱞᱟ᱾ ᱟᱨ ᱱᱤᱛᱚᱜ ᱟᱢ ᱫᱚ ᱱᱚᱣᱟ ᱫᱟᱜ ᱢᱟᱹᱰᱤ ᱫᱟᱠᱟ ᱵᱟᱢ ᱟᱡᱚ ᱫᱟᱲᱮᱭᱟᱭ ᱠᱟᱱᱟ? ᱤᱧ ᱢᱟ ᱤᱧ ᱜᱮ ᱵᱟᱹᱧ ᱫᱟᱲᱮᱭᱟᱜ ᱠᱟᱱᱟ ᱜᱤᱫᱽᱨᱟᱹ ᱥᱚᱸᱜᱮ᱾ ᱟᱫᱚ ᱚᱱᱟᱛᱮ ᱵᱟᱹᱧ ᱦᱚᱦᱚᱣᱟᱢ ᱠᱷᱟᱱ ᱢᱟᱨᱟᱝᱵᱟ ᱵᱟᱝ ᱡᱩᱛᱩᱜ ᱠᱟᱱᱟ, ᱟᱨ ᱵᱟᱝᱠᱷᱟᱱ ᱪᱮᱫ ᱞᱮᱠᱟ ᱪᱚᱞᱤᱧ ᱟᱫᱚ ᱫᱤᱥᱚᱢ ᱨᱮᱱ ᱵᱟᱹᱦᱩ ᱠᱩᱲᱤ ᱠᱚ, ᱱᱚᱣᱟ ᱫᱤᱥᱟᱹ ᱫᱚᱦᱚ ᱠᱟᱜ ᱯᱮ, ᱛᱤᱱ ᱨᱮ ᱵᱟᱯᱞᱟ ᱦᱩᱭᱩᱜ ᱠᱟᱱᱟ, ᱦᱟᱱᱦᱟᱨ ᱜᱚᱜᱚ ᱫᱚ ᱩᱱᱟᱹᱜ ᱥᱤᱵᱤᱞᱟᱜ ᱞᱟᱹᱰᱩ ᱛᱮᱠᱚ ᱟᱡᱚ ᱫᱟᱨᱟᱢᱮᱫ ᱵᱚᱱᱟ᱾ ᱵᱟᱹᱦᱩ ᱠᱩᱲᱤ ᱠᱚ ᱟᱡᱚ ᱫᱟᱨᱟᱢᱮᱫ ᱠᱚᱣᱟ ᱠᱚ᱾ ᱟᱨ ᱛᱟᱭᱚᱢ ᱛᱮ ᱩᱱᱤ ᱵᱩᱲᱦᱤ ᱱᱟ ᱟᱡ ᱵᱟᱭ ᱡᱚᱢ ᱫᱟᱲᱮᱭᱟᱜ ᱠᱟᱱᱟ, ᱪᱮᱫ ᱟᱢ ᱫᱟᱜ ᱢᱟᱹᱰᱤ ᱫᱟᱠᱟ ᱵᱟᱢ ᱟᱡᱚ ᱫᱟᱲᱮᱭᱟᱭ ᱠᱟᱱᱟ? ᱪᱮᱫ ᱡᱟᱦᱟᱱᱟᱜ ᱵᱟᱭ ᱡᱚᱢ ᱫᱟᱲᱮᱭᱟᱜ ᱠᱟᱱᱟ, ᱚᱱᱟ ᱵᱟᱢ ᱟᱡᱚᱣᱟᱭᱟ? ᱩᱱᱤ ᱟᱡᱚ ᱟᱠᱟᱫ ᱢᱮᱭᱟ, ᱟᱢ ᱦᱚᱸ ᱟᱡᱚᱣᱟᱭ ᱢᱮ᱾ ᱟᱫᱽᱞᱟ ᱵᱟᱫᱽᱞᱟ ᱦᱟᱞᱟ ᱨᱩᱣᱟᱹᱲ ᱢᱮ᱾ ᱟᱢ ᱡᱩᱫᱤ ᱟᱢᱨᱮᱱ ᱦᱟᱱᱦᱟᱨ ᱢᱮ ᱫᱟᱠᱟ ᱩᱛᱩᱢ ᱟᱡᱚᱣᱟᱭ ᱠᱟᱱᱟ, ᱟᱢ ᱦᱚᱸ ᱢᱤᱫ ᱫᱤᱱ ᱠᱤᱢᱤᱱᱮᱢ ᱧᱟᱢ ᱠᱚᱣᱟ, ᱟᱢ ᱦᱚᱸᱠᱚ ᱟᱡᱚᱣᱟᱢᱟ᱾ ᱱᱚᱣᱟ ᱫᱤᱥᱟᱹ ᱫᱚᱦᱚ ᱠᱟᱜ ᱢᱮ᱾ ᱚᱠᱟᱴᱟᱜ ᱯᱟᱹᱭ ᱛᱮᱢ ᱥᱚᱝᱟ, ᱚᱱᱟ ᱛᱮᱜᱮ ᱠᱚ ᱥᱚᱝ ᱦᱟᱞᱟᱣᱟᱢᱟ, ᱥᱮ ᱵᱟᱝ? ᱦᱮᱸ, ᱚᱱᱟ ᱢᱟ ᱴᱷᱤᱠ ᱜᱮᱵᱮᱱ ᱢᱮᱱ ᱠᱮᱫᱟ᱾ ᱟᱵᱮᱱ ᱛᱤᱦᱤᱧ ᱢᱤᱫᱴᱟᱝ ᱦᱟᱱᱦᱟᱨ ᱢᱮ ᱢᱮᱱᱟᱭ ᱛᱟᱵᱮᱱᱟ, ᱩᱱᱤ ᱵᱮᱱ ᱡᱚᱛᱚᱱᱮᱭᱟ ᱪᱮᱫ ᱞᱮᱠᱟ, ᱟᱵᱮᱱ ᱨᱮᱱ ᱠᱤᱢᱤᱱ ᱦᱚᱸᱠᱚ ᱦᱩᱭᱩᱜᱼᱟ, ᱟᱵᱮᱱ ᱦᱚᱸ ᱚᱱᱠᱟ ᱠᱚ ᱡᱚᱛᱚᱱ ᱵᱮᱱᱟ᱾ ᱚᱱᱟ ᱫᱚ ᱚᱠᱟᱴᱟᱜ ᱫᱟᱨᱮᱢ ᱨᱚᱦᱚᱭᱟ, ᱚᱱᱟ ᱨᱮᱱᱟᱜ ᱡᱚ ᱜᱮᱢ ᱡᱚᱢᱟ᱾ ᱩᱞᱮᱢ ᱨᱚᱦᱚᱭ ᱞᱮᱠᱷᱟᱱ ᱩᱞ ᱜᱮᱢ ᱡᱚᱢᱟ᱾ ᱟᱢ ᱵᱷᱟᱹᱜᱤᱭᱟᱜ ᱵᱮᱣᱦᱟᱨᱮᱢ ᱩᱫᱩᱜ ᱞᱮᱠᱷᱟᱱ ᱟᱢ ᱦᱚᱸ ᱵᱷᱟᱹᱜᱤ ᱵᱮᱣᱦᱟᱨᱮᱢ ᱧᱟᱢ ᱨᱩᱣᱟᱹᱲᱟ᱾ ᱵᱩᱡᱷᱟᱹᱣ ᱠᱮᱫᱟᱢ ᱢᱟᱨᱟᱝ ᱠᱚᱲᱟ ᱟᱨ ᱵᱟᱹᱦᱩ? ᱵᱩᱡᱷᱟᱹᱣ ᱠᱮᱫᱟᱢ? ᱦᱮᱸ, ᱢᱟᱨᱟᱝ ᱵᱟᱹᱵᱩ, ᱵᱩᱡᱷᱟᱹᱣ ᱠᱮᱫᱟ᱾ ᱴᱷᱤᱠ ᱜᱮᱭᱟ, ᱢᱟ ᱱᱚᱣᱟ ᱨᱚᱲ ᱠᱟᱛᱮ ᱜᱮᱞᱤᱧ ᱪᱟᱞᱟᱜ ᱠᱟᱱᱟ᱾ ᱦᱮᱸ᱾ ᱟᱹᱰᱤ ᱟᱹᱰᱤ ᱥᱟᱨᱦᱟᱣ᱾ ᱦᱮᱸ, ᱢᱟ, ᱴᱷᱤᱠ ᱜᱮᱭᱟ᱾ ᱢᱟ ᱡᱚᱦᱟᱨ ᱜᱮ᱾ ᱦᱮᱸ᱾ ᱧᱮᱞ ᱠᱮᱫᱮᱭᱟᱢ? ᱢᱟᱨᱟᱝ ᱵᱟ ᱛᱤᱱᱟᱹᱜ ᱢᱚᱡᱽ ᱠᱟᱛᱷᱟᱭ ᱜᱟᱞᱢᱟᱨᱟᱣ ᱠᱮᱫᱟ᱾ ᱟᱫᱚ ᱱᱚᱣᱟ ᱠᱟᱛᱷᱟ ᱫᱚ ᱪᱮᱫᱟᱜ ᱵᱟᱢ ᱫᱤᱥᱟᱹᱭᱮᱫᱟ?